ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱹᱧ ᱮᱠᱫᱚᱢ ᱥᱮᱛᱟᱜ ᱵᱮᱲᱟ ᱠᱷᱚᱱ᱾ ᱪᱮᱫ ᱞᱮ ᱵᱟᱡᱟᱣ ᱠᱟᱱᱟ, ᱱᱤᱛᱚᱜ ᱜᱮ ᱵᱟᱡᱟᱣ ᱠᱟᱱᱟ᱾ ᱦᱤᱡᱩᱜ, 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 ᱡᱚᱞᱫᱤ, ᱠᱟᱢ ᱚᱱ, ᱞᱮᱴ ᱟᱠᱟᱱᱟ ᱞᱟᱝ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱱᱚᱣᱟ ᱫᱚ ᱦᱩᱭᱩᱜ ᱠᱟᱱᱟ ᱯᱳᱨᱴ ᱵᱞᱮᱭᱟᱨ ᱨᱮ ᱰᱮ 3᱾ ᱦᱳᱭ᱾ ᱠᱤᱱᱛᱩ ᱱᱤᱛᱚᱜ ᱫᱚ ᱥᱮᱱᱚᱜ ᱠᱟᱱᱟᱞᱤᱧ ᱟᱹᱞᱤᱧ ᱦᱮᱵᱞᱚᱠ ᱛᱮ᱾ ᱟᱨ ᱱᱤᱛᱚᱜ ᱵᱟᱡᱟᱜ ᱠᱟᱱᱟ ᱥᱮᱛᱟᱜ 6ᱴᱟ ᱟᱨ ᱱᱤᱛᱚᱜ ᱫᱚ ᱢᱮᱱᱟᱜ ᱞᱤᱧᱟ ᱯᱳᱨᱴ ᱵᱞᱮᱭᱟᱨ ᱛᱮ ᱟᱨ ᱟᱹᱞᱤᱧᱟᱜ ᱠᱨᱩᱡᱽ ᱢᱮᱱᱟᱜᱼᱟ ᱛᱮᱦᱮᱧ 8:30 ᱵᱟᱡᱮ, 8 ᱵᱟᱡᱮ ᱥᱮ 8:30 ᱵᱟᱡᱮ? ᱧᱮᱞᱮᱫᱼᱟ ᱯᱮ ᱛᱚ, ᱵᱟᱨ ᱫᱤᱱ ᱞᱟᱦᱟᱨᱮ ᱪᱮᱫ ᱞᱮᱠᱟ ᱞᱮ ᱞᱟᱹᱭᱮᱫ ᱛᱟᱦᱮᱱᱟ, ᱢᱟᱨᱮ ᱵᱷᱤᱰᱤᱭᱳ ᱧᱮᱞ ᱟᱠᱟᱫ ᱯᱮ ᱡᱩᱫᱤ, ᱟ ᱢᱟ, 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 ᱢᱟ᱾ ᱱᱤᱛᱚᱜ ᱫᱚ ᱢᱟ ᱧᱮᱞ ᱫᱟᱲᱮᱭᱟᱜᱼᱟ ᱯᱮ᱾ ᱦᱟᱯᱮ ᱟᱨ ᱱᱤᱛᱚᱜ ᱤᱧ ᱛᱤᱥᱚᱜ ᱡᱮ ᱦᱮᱡ ᱮᱱᱟᱹᱧ, ᱤᱱ ᱦᱤᱞᱳᱜ ᱞᱟᱸᱜᱟ ᱛᱟᱦᱮᱸ ᱞᱮᱱ, ᱪᱮᱫᱟᱜ ᱥᱮ 3ᱴᱟ ᱠᱷᱚᱱ ᱵᱮᱨᱮᱫ ᱞᱮᱱᱟᱹᱧ᱾ ᱤᱱ ᱦᱤᱞᱳᱜ ᱫᱚ ᱤᱧ ᱦᱚᱸ ᱫᱟᱲᱮ ᱵᱟᱝ ᱵᱩᱡᱷᱟᱹᱜ ᱛᱟᱦᱮᱱᱟ᱾ ᱩᱱ ᱦᱤᱞᱳᱜ ᱫᱚ, "ᱮᱭ, ᱦᱟᱲᱟᱢ ᱮᱱᱟᱢ, ᱞᱟᱸᱜᱟᱭᱮᱱᱟᱢ", ᱢᱟᱱᱮ ᱪᱮᱫ ᱞᱟᱸᱜᱟᱭᱮᱱᱟ ᱤᱧ ᱥᱟᱞᱟᱜ, ᱤᱧ ᱞᱟᱹᱭᱟ, "ᱦᱚ ᱵᱟᱹᱵᱩ, ᱤᱧ ᱫᱚ ᱞᱟᱸᱜᱟ, ᱦᱟᱲᱟᱢ ᱦᱚᱲ, ᱥᱚᱛᱚ ᱠᱟᱛᱷᱟ ᱦᱟᱲᱟᱢ ᱦᱚᱲ᱾" ᱛᱚ ᱤᱱ ᱦᱤᱞᱳᱜ ᱫᱚ ᱡᱚᱥ ᱵᱟᱝ ᱛᱟᱦᱮᱸ ᱞᱮᱱᱟ᱾ ᱚᱱᱠᱟ ᱫᱚ ᱵᱟᱝᱟ, ᱟᱨ ᱦᱚᱞᱟ ᱠᱷᱚᱱ, ᱢᱟᱱᱮ, ᱦᱟᱯᱮ, ᱦᱟᱯᱮ᱾ ᱮᱠᱪᱩᱭᱮᱞᱤ ᱦᱚᱞᱟ, ᱦᱚᱞᱟ ᱢᱤᱫᱴᱮᱡ ᱤᱨᱤᱞ ᱠᱩᱲᱤ ᱢᱮᱱᱟᱭ ᱛᱤᱧᱟ, ᱦᱮᱸ᱾ ᱩᱱᱤ ᱯᱮᱥᱮᱱᱴ ᱜᱮᱭᱟᱭ, ᱢᱟᱱᱮ ᱯᱨᱟᱭ ᱴᱨᱟᱵᱷᱮᱞᱤᱝ ᱨᱮ ᱯᱮᱥᱮᱱᱴ ᱜᱮᱭᱟᱭ, ᱧᱮᱞ ᱟᱠᱟᱫᱮᱭᱟᱞᱮ ᱠᱤ ᱱᱩᱭ ᱦᱚᱸ ᱞᱟᱹᱭ ᱜᱮᱭᱟᱭ᱾ ᱩᱱᱤ ᱢᱟ ᱟᱡ ᱵᱚᱱ ᱠᱟᱱᱟᱭ, ᱯᱩᱨᱟᱹ ᱡᱚᱥ ᱜᱮ ᱵᱟᱹᱪᱩᱜᱼᱟ᱾ ᱟᱨ ᱯᱷᱩᱴᱟᱹᱱᱤ, ᱤᱧ ᱫᱚ ᱪᱮᱫ ᱦᱚᱸ ᱵᱟᱹᱧ ᱪᱤᱠᱟᱹᱭᱟ᱾ ᱡᱚᱥ ᱱᱟ, ᱮᱠᱪᱩᱭᱮᱞᱤ ᱦᱚᱞᱟ ᱵᱮᱨᱮᱫ ᱟᱠᱟᱱᱟᱞᱤᱧ ᱯᱩᱨᱟᱹ ᱥᱮᱛᱟᱜ 5ᱴᱟ ᱵᱟᱡᱮ᱾ ᱦᱚᱞᱟ 5ᱴᱟ ᱠᱷᱚᱱ ᱵᱮᱨᱮᱫ ᱠᱟᱛᱮ, 7ᱴᱟ 8ᱴᱟ ᱵᱷᱤᱛᱨᱤ ᱨᱮ ᱩᱰᱩᱠ ᱮᱱᱟᱞᱤᱧ, ᱛᱟᱨᱯᱚᱨᱮ ᱠᱚᱱᱴᱤᱱᱤᱭᱩᱥᱞᱤ ᱫᱟᱬᱟᱱ ᱠᱟᱛᱮ ᱨᱩᱣᱟᱹᱲ ᱟᱠᱟᱱᱟᱞᱤᱧ 8ᱴᱟ ᱛᱮ, ᱦᱚᱞᱟ 8ᱴᱟ ᱛᱮ᱾ ᱛᱟᱨᱯᱚᱨᱮ ᱮᱛᱚ ᱠᱟᱴᱟ ᱦᱟᱹᱥᱩᱧ ᱠᱟᱱᱟ, ᱮᱛᱚ ᱠᱟᱴᱟ ᱦᱟᱹᱥᱩᱧ ᱠᱟᱱᱟ ᱡᱮ ᱪᱮᱫ ᱞᱟᱹᱭᱟᱹᱧ᱾ ᱟᱨ ᱛᱮᱦᱮᱧ ᱯᱷᱮᱨ 5ᱴᱟ, 5ᱴᱟ ᱵᱟᱝ, 4:30 ᱨᱮ ᱵᱮᱨᱮᱫ ᱟᱠᱟᱱᱟᱞᱤᱧ᱾ 4:30 ᱨᱮ ᱵᱮᱨᱮᱫ ᱠᱟᱛᱮ ᱯᱩᱨᱟᱹ ᱨᱮᱰᱤ ᱵᱟᱲᱟ ᱠᱟᱛᱮ ᱟᱨ ᱱᱤᱛᱚᱜ ᱩᱰᱩᱠᱚᱜ ᱞᱟᱹᱜᱤᱫ ᱞᱤᱧ ᱦᱟᱸᱜ᱾ ᱢᱟᱱᱮ ᱯᱨᱚᱛᱷᱚᱢ ᱢᱟ ᱟᱹᱰᱤ ᱜᱟᱱ ᱮᱠᱥᱟᱭᱤᱴᱢᱮᱱᱴ ᱢᱮᱱᱟᱜ ᱜᱮᱭᱟ, ᱱᱟᱣᱟ ᱡᱟᱭᱜᱟ ᱪᱟᱞᱟᱜ ᱠᱟᱹᱱᱟᱹᱧ, ᱠᱤᱱᱛᱩ ᱡᱳᱥ ᱢᱟᱱᱮ ᱞᱟᱸᱜᱟ ᱪᱟᱵᱟᱭᱮᱱᱟᱹᱧ ᱯᱩᱨᱟᱹ ᱮᱛᱚ ᱫᱟᱬᱟ ᱫᱟᱬᱟ ᱛᱮ᱾ ᱪᱚᱞᱚ ᱱᱚᱰᱮ ᱠᱷᱚᱱ ᱜᱮ ᱱᱚᱣᱟ ᱵᱞᱚᱜ ᱴᱟ ᱮᱛᱚᱦᱚᱵ ᱠᱮᱜᱼᱟ ᱞᱤᱧ ᱦᱟᱸᱜ᱾ ᱟᱨ ᱛᱮᱦᱮᱧ ᱯᱷᱟᱨᱥᱴ ᱴᱟᱭᱤᱢ ᱟᱹᱞᱤᱧ ᱠᱨᱩᱡᱽ ᱨᱮ ᱫᱮᱡᱚᱜ ᱟᱹᱞᱤᱧ ᱦᱟᱸᱜ᱾ ᱯᱞᱮᱱ ᱨᱮᱢᱟ ᱫᱮᱡ ᱠᱟᱱᱟᱞᱤᱧ, ᱚᱱᱟ ᱢᱟ ᱥᱮᱭᱟᱨ ᱠᱟᱜ ᱯᱮᱭᱟᱹᱧ᱾ ᱟᱨ ᱱᱤᱛᱚᱜ ᱠᱨᱩᱡᱽ ᱨᱮ ᱫᱮᱡᱚᱜ ᱞᱟᱹᱜᱤᱫ ᱦᱟᱸᱜ, ᱚᱱᱟ ᱦᱚᱸ ᱥᱮᱭᱟᱨ ᱯᱮᱭᱟᱹᱧ ᱦᱟᱸᱜ᱾ ᱢᱟ ᱯᱩᱨᱟᱹ ᱮᱠᱥᱟᱭᱤᱴᱢᱮᱱᱴ ᱨᱮ ᱢᱮᱱᱟᱜ ᱜᱤᱭᱟᱹᱧ, ᱟᱯᱮ ᱦᱚᱸ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱩᱱᱤᱭᱟᱜ ᱪᱮᱫ ᱫᱚ ᱵᱟᱭ ᱞᱟᱹᱭᱟ, ᱞᱮᱴ ᱪᱟᱵᱟᱭᱮᱱᱟ ᱯᱩᱨᱟᱹ᱾ ᱟᱨ ᱱᱤᱛᱚᱜ ᱵᱮᱜᱽ ᱠᱚ ᱡᱚᱛᱚ ᱜᱩᱪᱷᱟᱹᱣ ᱦᱩᱭ ᱠᱟᱛᱮ ᱯᱩᱨᱟᱹ ᱨᱮᱰᱤ ᱦᱩᱭ ᱠᱟᱱᱟ, ᱞᱟᱜᱮᱡᱽ ᱠᱚ ᱡᱚᱛᱚ ᱦᱩᱭ ᱪᱟᱵᱟ ᱠᱮᱜᱼᱟ ᱞᱤᱧ᱾ ᱟᱨ ᱢᱤᱫ ᱡᱚᱠᱷᱟ ᱧᱮᱞᱮᱜᱼᱟ ᱞᱤᱧ ᱚᱠᱟᱨᱮ ᱪᱮᱫ ᱠᱚ ᱢᱮᱱᱟᱜᱼᱟ ᱥᱮ ᱵᱟᱝᱟ, ᱵᱟᱝᱟ ᱡᱚᱛᱚ ᱠᱤᱪᱷᱩ ᱯᱷᱟᱸᱠᱟ ᱢᱮᱱᱟᱜ ᱜᱮᱭᱟ᱾ ᱡᱚᱛᱚ ᱧᱮᱞ ᱧᱟᱢ, ᱚᱱᱟ ᱵᱷᱤᱛᱤᱨ ᱨᱮ ᱠᱷᱩᱞᱟᱹ ᱠᱟᱛᱮ ᱧᱮᱞ ᱢᱮ ᱪᱮᱫ ᱠᱚ ᱫᱚᱦᱚ ᱦᱚᱴᱚ ᱠᱟᱢ ᱥᱮ ᱵᱟᱝᱟ᱾ ᱱᱚᱣᱟ ᱠᱚᱨᱮ ᱪᱮᱫ ᱫᱚ ᱵᱟᱹᱱᱩᱜᱼᱟ ᱡᱮ ᱟᱹᱞᱤᱧᱟᱜ ᱠᱳᱱᱳ ᱵᱷᱚᱨᱥᱟ ᱵᱟᱹᱞᱤᱧ ᱚᱰᱚᱠ ᱟᱠᱟᱫ, ᱵᱟᱲᱟᱭ ᱜᱮᱭᱟᱞᱤᱧ ᱵᱟᱨ ᱫᱤᱱ ᱯᱚᱨᱮ ᱥᱮᱱᱚᱜ ᱟᱹᱞᱤᱧ᱾ ᱦᱳᱭ, ᱛᱟᱦᱚ ᱟᱹᱞᱤᱧᱟᱜ ᱠᱳᱱᱳ ᱵᱷᱚᱨᱥᱟ ᱵᱟᱹᱱᱩᱜᱼᱟ, ᱪᱮᱫ ᱠᱚᱪᱚ ᱦᱚᱭᱛᱳ ᱚᱠᱟᱨᱮ ᱵᱟᱹᱜᱤ ᱦᱚᱴᱚᱭᱟᱞᱤᱧ ᱦᱟᱸᱜ᱾ ᱪᱚᱞᱚ, ᱚᱰᱚᱠᱤᱧ᱾ ᱦᱳᱭ, ᱚᱰᱚᱠ ᱢᱮ᱾ ᱛᱚ ᱪᱚᱞᱚ, ᱱᱤᱛᱚᱜ ᱩᱰᱩᱠᱚᱜ ᱠᱟᱱᱟᱞᱤᱧ ᱦᱟᱸᱜ, ᱛᱚ ᱮᱠᱷᱚᱱ ᱩᱰᱩᱠ ᱠᱟᱛᱮ ᱛᱟᱨᱯᱚᱨ ᱫᱮᱠᱷᱟᱜ ᱯᱮᱭᱟᱞᱤᱧ ᱦᱟᱸᱜ᱾ ᱱᱤᱛᱚᱜ ᱵᱟᱦᱟᱨ ᱛᱮ ᱩᱰᱩᱠ ᱦᱩᱭᱱᱟᱞᱤᱧ ᱟᱨ ᱥᱳᱢᱟ ᱧᱮᱞ ᱫᱟᱲᱮ ᱠᱟᱱᱟ ᱯᱮ, ᱵᱟᱨᱭᱟ ᱵᱟᱨᱭᱟ ᱞᱟᱜᱮᱡᱽ ᱛᱩᱞ ᱠᱟᱛᱮ ᱤᱫᱤᱜᱼᱟᱭ᱾ ᱟᱨ ᱤᱧ ᱫᱚ ᱢᱤᱫᱴᱟᱝ ᱠᱮᱢᱮᱨᱟ ᱵᱮᱜᱽ ᱥᱟᱵ ᱟᱠᱟᱫᱟᱹᱧ ᱟᱨ ᱱᱚᱰᱮ ᱡᱟ ᱤᱧᱟᱹᱜ ᱯᱟᱨᱥ ᱢᱮᱱᱟᱜᱼᱟ, ᱵᱟᱥ ᱤᱱᱟᱹᱜ ᱴᱩᱠᱩ ᱜᱮ᱾ ᱟᱨ ᱥᱳᱱᱟ ᱜᱮ ᱵᱟᱨᱭᱟ ᱞᱟᱜᱮᱡᱽ ᱟᱨ ᱞᱮᱯᱴᱚᱯ ᱵᱮᱜᱽ ᱡᱚᱛᱚ ᱤᱫᱤᱜᱼᱟᱭ᱾ ᱛᱚ ᱪᱚᱞᱚ, ᱱᱚᱰᱮ ᱠᱷᱚᱱ ᱜᱮ, ᱱᱚᱣᱟ ᱨᱟᱥᱛᱟ ᱠᱷᱚᱱ ᱜᱮ ᱧᱟᱢᱚᱜᱼᱟ ᱱᱟᱦᱟᱜ ᱚᱱᱟ ᱦᱮᱰᱳ ᱡᱮᱴᱤ ᱧᱩᱛᱩᱢ ᱞᱟᱹᱭ ᱠᱮᱜᱼᱟ ᱠᱚ᱾ ᱛᱚ ᱚᱱᱟ ᱦᱮᱰᱳ ᱡᱮᱴᱤ ᱥᱮᱱ ᱪᱟᱞᱟᱣ ᱦᱩᱭᱩᱜᱼᱟ, ᱚᱴᱳ ᱛᱮ ᱪᱟᱞᱟᱣ ᱦᱩᱭᱩᱜᱼᱟ᱾ ᱥᱮᱛᱟᱜ ᱛᱤᱱᱟᱹᱜ ᱵᱟᱡᱟᱜ 6ᱴᱟ ᱨᱮᱜᱮ, 6:15 ᱨᱮ ᱚᱰᱚᱠ ᱟᱠᱟᱱᱟᱞᱤᱧ᱾ ᱮᱠᱪᱩᱭᱮᱞᱤ ᱟᱹᱰᱤ ᱥᱚᱢᱚᱭ ᱞᱟᱦᱟ ᱨᱮᱜᱮ ᱥᱮᱱ ᱦᱩᱭᱩᱜ ᱛᱟᱹᱞᱤᱧᱟ᱾ ᱥᱟᱺᱜᱤᱧ ᱜᱮᱭᱟ ᱠᱟᱹᱴᱤᱡ ᱪᱩᱞᱩᱝ, 7 ᱠᱤᱞᱳᱢᱤᱴᱟᱨ ᱜᱟᱱ᱾ ᱦᱳᱭ᱾ ᱤᱧ ᱫᱚ ᱚᱴᱳ ᱥᱟᱵ ᱠᱟᱛᱮ ᱱᱟᱦᱟᱜ ᱥᱮᱱ ᱦᱩᱭᱩᱜ ᱛᱟᱹᱞᱤᱧᱟ᱾ ᱟᱨ ᱪᱮᱫ ᱞᱟᱹᱭᱟᱞᱤᱧ, ᱮᱠᱥᱟᱭᱤᱴᱢᱮᱱᱴ ᱢᱟ ᱱᱩᱱᱟᱹᱜ ᱵᱟᱹᱪᱩᱜᱼᱟ, ᱤᱧ ᱫᱚ ᱢᱮᱱᱟᱧ ᱜᱮᱭᱟ, ᱪᱮᱫᱟᱜ ᱥᱮ ᱤᱧ ᱢᱟ ᱱᱟᱣᱟ ᱱᱟᱣᱟ ᱡᱤᱱᱤᱥ ᱮᱠᱥᱯᱞᱳᱨ ᱦᱚᱲ ᱠᱟᱹᱱᱟᱹᱧ᱾ ᱦᱮᱸ, ᱦᱮᱸ, ᱟᱢ ᱪᱩᱯ ᱠᱚᱜ ᱢᱮ, ᱚᱱᱟ ᱡᱷᱚᱛᱚ ᱦᱚᱲ ᱜᱮ ᱵᱟᱰᱟᱭ ᱜᱮᱭᱟ ᱠᱚ, ᱟᱯᱮ ᱦᱚᱸ ᱵᱟᱰᱟᱭ ᱜᱮᱭᱟ ᱯᱮ ᱚᱠᱚᱭ ᱮᱠᱥᱟᱭᱤᱴᱢᱮᱱᱴ ᱨᱮ ᱢᱮᱱᱟᱭ ᱜᱮᱭᱟ᱾ ᱟᱪᱪᱷᱟ, ᱱᱩᱭᱟᱜ ᱨᱚᱲ ᱨᱮ ᱟᱯᱮ ᱵᱩᱡᱷᱟᱹᱣ ᱫᱟᱲᱮᱭᱟᱜ ᱠᱟᱱᱟ ᱯᱮ, ᱥᱟᱹᱨᱤ ᱥᱟᱹᱨᱤ ᱞᱟᱹᱭ ᱟᱯᱮ᱾ ᱦᱮᱸ᱾ ᱡᱩᱫᱤ ᱵᱟᱯᱮ, ᱢᱟᱱᱮ, ᱠᱚᱢᱯᱮᱭᱟᱨ ᱫᱟᱲᱮᱭᱟᱜ ᱠᱟᱱᱟ, ᱡᱟᱥᱴ ᱞᱟᱦᱟ ᱵᱷᱤᱰᱤᱭᱳ ᱧᱮᱞ ᱛᱟᱵᱚᱱ, ᱡᱟᱥᱴ ᱞᱟᱦᱟ ᱵᱷᱤᱰᱤᱭᱳ᱾ ᱦᱮᱸ, ᱞᱟᱦᱟ ᱵᱷᱤᱰᱤᱭᱳ᱾ ᱪᱩᱯᱪᱟᱯ ᱛᱟᱦᱮᱱ ᱢᱮ᱾ ᱪᱟᱞᱟᱜ ᱠᱟᱱ᱾ ᱜᱟᱹᱰᱤ ᱧᱟᱢ ᱦᱩᱭ ᱠᱮᱜᱼᱟ ᱞᱤᱧ, ᱱᱤᱛᱚᱜ ᱜᱟᱹᱰᱤ ᱨᱮ ᱫᱮᱡ ᱦᱚᱸ ᱦᱩᱭ ᱠᱟᱱᱟ ᱞᱤᱧ᱾ ᱟᱨ ᱱᱤᱛᱚᱜ ᱢᱟ ᱠᱨᱩᱡᱽ ᱨᱮ ᱫᱮᱡᱚᱜ ᱤᱧ ᱯᱷᱟᱨᱥᱴ ᱴᱟᱭᱤᱢ᱾ ᱡᱳᱥ ᱵᱟᱹᱱᱩᱜᱼᱟ, ᱠᱤᱱᱛᱩ ᱵᱷᱤᱛᱨᱤ ᱵᱷᱤᱛᱨᱤ ᱢᱟ ᱮᱠᱥᱟᱭᱤᱴᱢᱮᱱᱴ ᱢᱮᱱᱟᱜ ᱜᱮᱭᱟ ᱥᱮ, ᱡᱮ ᱯᱷᱟᱨᱥᱴ ᱴᱟᱭᱤᱢ ᱠᱨᱩᱡᱽ ᱨᱮ ᱮᱠᱥᱯᱤᱨᱤᱭᱮᱱᱥ ᱟᱹᱧ᱾ ᱟᱢ? ᱤᱧ ᱢᱟ ᱚᱞᱣᱮᱡ ᱮᱠᱥᱟᱭᱤᱴᱢᱮᱱᱴ ᱜᱮ᱾ ᱤᱧ ᱫᱚ ᱠᱤᱱᱛᱩ ᱞᱟᱸᱜᱟ ᱛᱟᱦᱮᱱ ᱜᱤᱧ ᱛᱚ᱾ ᱤᱧ ᱫᱚ ᱮᱠᱪᱩᱭᱮᱞᱤ, ᱤᱧ ᱫᱚ ᱮᱠᱥᱟᱭᱤᱴᱢᱮᱱᱴ ᱛᱟᱦᱮᱸ ᱞᱮᱱᱟ ᱯᱩᱨᱟᱹ ᱦᱤᱡᱩᱜ ᱫᱷᱟᱹᱵᱤᱡ᱾ ᱮᱠᱪᱩᱭᱮᱞᱤ ᱯᱷᱞᱟᱭᱤᱴ ᱡᱮ ᱰᱤᱞᱮ ᱮᱱ ᱛᱟᱞᱮᱭᱟ, ᱡᱷᱚᱛᱚ ᱯᱞᱟᱱ ᱜᱚᱲᱵᱚᱲ ᱮᱱ ᱛᱟᱞᱮᱭᱟ, ᱚᱸᱰᱮ ᱠᱷᱚᱱ ᱜᱮ ᱟᱞᱮᱭᱟᱜ ᱜᱚᱲᱵᱚᱲ ᱪᱟᱹᱞᱩ ᱟᱠᱟᱱ ᱛᱟᱞᱮᱭᱟ᱾ ᱪᱮᱫ ᱞᱟᱹᱭᱟ ᱞᱮ ᱟᱨ ᱟᱞᱚᱯᱮ ᱞᱟᱹᱭᱟ᱾ ᱫᱟᱜ ᱦᱚᱸ ᱢᱤᱥ ᱟᱠᱟᱱ ᱛᱟᱞᱮᱭᱟ ᱨᱚᱥ ᱟᱭᱞᱮᱱᱰ᱾ ᱡᱩᱫᱤ ᱨᱩᱣᱟᱹᱲ ᱡᱚᱠᱷᱟ ᱟᱹᱞᱤᱧᱟᱜ ᱦᱩᱭᱩᱜ ᱠᱟᱱ ᱛᱟᱹᱞᱤᱧᱟ, ᱱᱤᱦᱟᱹᱛ ᱟᱹᱞᱤᱧ ᱟᱨ ᱪᱮᱠᱟ ᱥᱮᱱᱚᱜ ᱟᱹᱞᱤᱧ᱾ ᱟᱨ ᱨᱩᱣᱟᱹᱲ ᱯᱚᱨᱮ ᱦᱚᱸ ᱚᱠᱛᱚ ᱢᱟ ᱢᱮᱱᱟᱜ ᱛᱟᱹᱞᱤᱧᱟ, ᱫᱮᱠᱷᱤ ᱡᱩᱫᱤ ᱪᱟᱸᱫᱚ ᱵᱚᱸᱜᱟ ᱪᱟᱦᱮᱜᱼᱟᱭ᱾ ᱟᱯᱮ ᱠᱚᱣᱟᱜ ᱣᱤᱥ ᱢᱮᱱᱟᱜᱼᱟ ᱡᱮ ᱵᱟᱝᱟ ᱧᱮᱞᱟᱵᱚᱱ ᱡᱷᱚᱛᱚ ᱦᱚᱲ ᱛᱮ, ᱟᱞᱮ ᱦᱚᱸ ᱧᱮᱞᱟᱞᱮ, ᱟᱯᱮ ᱦᱚᱸ ᱧᱮᱞᱟᱯᱮ᱾ ᱱᱚᱣᱟ ᱫᱚ ᱱᱤᱛᱚᱜ ᱡᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱚᱰᱮᱱᱟᱜ ᱢᱟᱨᱠᱮᱴ ᱮᱨᱤᱭᱟ ᱠᱟᱱᱟ᱾ ᱟᱵᱚ ᱪᱮᱛᱟᱱ ᱥᱮᱱ ᱪᱟᱞᱟᱜ ᱠᱟᱱᱟ ᱵᱚᱱ, ᱢᱟᱱᱮ ᱥᱞᱳᱯ ᱦᱚᱸ ᱢᱮᱱᱟᱜᱼᱟ ᱟᱨ ᱰᱟᱣᱩᱱ ᱦᱚᱸ ᱢᱮᱱᱟᱜᱼᱟ᱾ ᱟᱹᱰᱤ ᱪᱚᱨᱚᱠ ᱵᱩᱡᱷᱟᱹᱜ ᱜᱮᱭᱟ᱾ ᱟᱹᱞᱤᱧ ᱦᱚᱞᱟ ᱥᱠᱩᱴᱤ ᱪᱮᱛᱟᱱ ᱨᱮ ᱪᱟᱹᱞᱩᱭᱮᱫ ᱛᱟᱦᱮᱱ ᱟᱹᱞᱤᱧ, ᱟᱨ ᱵᱷᱤᱰᱤᱭᱳ ᱨᱮ ᱧᱮᱞ ᱫᱟᱲᱮᱭᱟᱜᱼᱟ ᱯᱮ, ᱟᱹᱰᱤ ᱢᱚᱡᱟ ᱵᱩᱡᱷᱟᱹᱜ ᱛᱟᱦᱮᱱ ᱠᱟᱹᱴᱤᱡ᱾ ᱯᱩᱨᱟᱹ ᱥᱮᱴᱮᱨ ᱤᱫᱤᱭᱮᱱᱟᱞᱤᱧ, ᱟᱨ ᱠᱟᱹᱴᱤᱡ ᱪᱩᱞᱩᱝ ᱵᱟᱹᱠᱤ ᱢᱮᱱᱟᱜᱼᱟ᱾ ᱚᱱᱟ ᱠᱷᱟᱹᱛᱤᱨ ᱛᱮ ᱱᱤᱛᱚᱜ ᱴᱤᱠᱤᱴ ᱠᱚ ᱩᱰᱩᱠ ᱠᱟᱛᱮ ᱯᱩᱨᱟᱹ ᱨᱮᱰᱤ ᱦᱟᱛᱟᱲ ᱟᱠᱟᱫ, ᱜᱮᱴ ᱨᱮ ᱪᱮᱠᱤᱝ ᱟᱠᱚ᱾ ᱱᱤᱛᱚᱜ ᱫᱚ ᱵᱷᱤᱛᱨᱤ ᱨᱮ ᱥᱮᱴᱮᱨ ᱦᱩᱭᱱᱟᱞᱤᱧ᱾ ᱱᱚᱰᱮ ᱯᱩᱨᱟᱹ ᱞᱟᱭᱤᱱ ᱞᱟᱜᱟᱣ ᱟᱠᱟᱱᱟ ᱠᱚ, ᱞᱟᱦᱟ ᱨᱮᱜᱮ ᱞᱟᱭᱤᱱ ᱞᱟᱜᱟ ᱦᱩᱭᱩᱜᱼᱟ, ᱵᱟᱠᱷᱟᱱ ᱟᱯᱮ ᱵᱟᱯᱮ ᱥᱮᱴᱮᱨ ᱫᱟᱲᱮᱭᱟᱜᱼᱟ᱾ ᱟᱨ ᱟᱹᱞᱤᱧᱟᱜ ᱫᱚ ᱱᱚᱰᱮ ᱦᱚᱸ ᱟᱨᱚ ᱱᱤᱛ ᱵᱷᱤᱛᱤᱨ ᱨᱮᱜᱮ, ᱥᱟᱸᱜᱮ ᱥᱟᱝ ᱵᱷᱤᱛᱤᱨ ᱨᱮᱜᱮ ᱤᱱᱟᱹᱝ ᱦᱚᱲ ᱥᱮᱴᱮᱨ ᱮᱱᱟ ᱠᱚ᱾ ᱛᱚ ᱪᱚᱞᱚ, ᱠᱟᱹᱴᱤᱡ ᱠᱟᱹᱴᱤᱡ ᱦᱟᱸᱜ ᱫᱮᱠᱷᱟᱣ ᱟᱯᱮ ᱠᱟᱱᱟᱞᱤᱧ᱾ ᱱᱚᱰᱮ ᱵᱚᱞᱮ ᱨᱮᱥᱴᱨᱤᱠᱥᱚᱱ ᱮᱨᱤᱭᱟ ᱠᱟᱱᱟ, ᱛᱚ ᱵᱟᱹᱞᱤᱧ ᱫᱮᱠᱷᱟᱣ ᱫᱟᱲᱮᱭᱟᱜᱼᱟ ᱞᱤᱧ ᱦᱟᱸᱜ ᱡᱟᱹᱥᱛᱤ᱾ ᱪᱮᱠ ᱤᱱ ᱯᱚᱨᱮ ᱱᱟᱦᱟᱜ ᱠᱨᱩᱡᱽ ᱨᱮ ᱫᱮᱠᱷᱟᱣ ᱟᱯᱮ ᱠᱟᱱᱟᱞᱤᱧ᱾ ᱱᱚᱜᱼᱚᱭ ᱛᱟᱞᱮ ᱢᱮᱠᱨᱩᱡᱽ ᱟᱨ ᱦᱟᱱᱛᱮ ᱨᱮᱫᱚ ᱟᱞᱜᱟ ᱟᱞᱜᱟ᱾ ᱦᱮᱸ? ᱟᱨ ᱱᱩᱭ ᱱᱚᱰᱮ ᱛᱤᱸᱜᱩ ᱟᱠᱟᱱᱟᱭ᱾ ᱱᱩᱭ ᱠᱷᱟᱹᱛᱤᱨ ᱛᱮᱜᱮ ᱡᱟᱱᱞᱟ ᱫᱷᱟᱨᱮ ᱥᱤᱴ ᱵᱟᱹᱞᱤᱧ ᱧᱟᱢ ᱞᱮᱫᱟ, ᱞᱮᱴ ᱟᱠᱟᱱᱟ᱾ ᱦᱮᱸ, ᱟᱢ ᱜᱮ ᱢᱮᱛᱟ ᱞᱮᱫ ᱢᱤᱧ ᱞᱟᱦᱟ ᱨᱮᱜᱮ ᱵᱩᱠᱤᱝ ᱞᱟᱹᱜᱤᱫ᱾ ᱱᱩᱭ ᱯᱟᱸᱡᱟ ᱟᱠᱟᱫ ᱟᱭ ᱢᱤᱫ ᱪᱟᱸᱫᱚ ᱯᱚᱨᱮ᱾ ᱱᱚᱣᱟ ᱫᱚ 2 ᱪᱟᱸᱫᱚ ᱠᱷᱚᱱ ᱯᱟᱸᱡᱟ ᱦᱩᱭᱩᱜᱼᱟ᱾ ᱡᱚᱛᱚ ᱦᱚᱲ ᱡᱚᱛᱚ ᱚᱞᱨᱮᱰᱤ ᱵᱩᱠ ᱪᱟᱵᱟ ᱟᱠᱟᱱᱟ, ᱴᱷᱤᱠ ᱜᱮᱭᱟ᱾ ᱤᱧ ᱜᱟᱛᱮ ᱠᱚ ᱱᱚᱰᱮ ᱧᱟᱢ ᱟᱠᱟᱫᱟ᱾ ᱮᱭ, ᱦᱮᱸ᱾ ᱦᱟᱭ᱾ ᱱᱩᱠᱤᱱ ᱫᱚ ᱟᱹᱞᱤᱧ ᱥᱟᱶ ᱛᱮᱜᱮ ᱫᱟᱬᱟᱱ ᱠᱟᱱᱟ ᱠᱤᱱ, ᱥᱟᱶᱛᱮ ᱧᱟᱢ ᱠᱤᱱᱟᱞᱤᱧ᱾ ᱟᱨ ᱱᱤᱛᱚᱜ ᱡᱚᱢᱟᱞᱤᱧ ᱦᱟᱸᱜ, ᱢᱟᱱᱮ ᱵᱮᱨᱮᱫ ᱠᱟᱛᱮ ᱜᱮ ᱦᱮᱡ ᱠᱟᱱᱟᱞᱤᱧ, ᱡᱚᱢ ᱜᱮ ᱵᱟᱹᱞᱤᱧ ᱡᱚᱢ ᱟᱠᱟᱫ ᱞᱤᱧ, ᱨᱮᱸᱜᱮᱡ ᱦᱚᱸ ᱨᱮᱸᱜᱮᱡ ᱠᱮᱫ ᱞᱤᱧᱟ᱾ ᱟᱨ ᱱᱤᱛᱚᱜ ᱡᱚᱢᱟᱜ ᱥᱟᱢᱟᱝ ᱨᱮᱜᱮ ᱥᱤᱴ ᱧᱟᱢ ᱟᱠᱟᱫ ᱞᱤᱧ, ᱛᱚ ᱚᱱᱟ ᱜᱮ ᱢᱮᱫ ᱪᱟᱞᱟᱜᱼᱟ᱾ ᱢᱟᱱᱮ ᱡᱚᱢ ᱯᱚᱨᱮ ᱦᱚᱸ ᱵᱚᱞᱮ ᱡᱚᱢ ᱠᱮᱭᱟ ᱞᱤᱧ᱾ ᱦᱳᱭ, ᱮᱠᱪᱩᱭᱮᱞᱤ ᱟᱹᱞᱤᱧᱟᱜ ᱥᱤᱴ ᱧᱮᱞ ᱛᱟᱵᱚᱱ ᱯᱮ, ᱱᱚᱰᱮ ᱥᱤᱴ, ᱚᱸᱰᱮ ᱡᱚᱢᱟᱜ᱾ ᱦᱮᱸ᱾ ᱟᱨᱠᱤ ᱱᱚᱣᱟ ᱡᱚᱢᱟᱜ ᱧᱮᱞ ᱧᱮᱞ ᱛᱮ ᱪᱟᱞᱟᱜ ᱟᱹᱞᱤᱧ ᱠᱤ᱾ ᱟᱨ ᱯᱷᱩᱞᱞᱤ ᱮᱥᱤ ᱜᱮᱭᱟ᱾ ᱴᱷᱤᱠ ᱜᱮᱭᱟ, ᱫᱩᱲᱩᱵ ᱢᱮ᱾ ᱡᱚᱢ ᱞᱟᱹᱜᱤᱫ ᱫᱩᱲᱩᱵ ᱞᱟᱹᱜᱤᱫ ᱞᱤᱧ ᱠᱟᱹᱴᱤᱡ ᱪᱩᱞᱩᱝ ᱫᱟᱬᱟ ᱞᱟᱹᱜᱤᱫ᱾ ᱱᱚᱛᱮ ᱨᱮ ᱥᱟᱢᱱᱟ ᱨᱮᱦᱚᱸ ᱢᱮᱱᱟᱜᱼᱟ᱾ ᱱᱚᱣᱟ ᱥᱟᱢᱱᱟ ᱥᱮᱱ ᱨᱮᱱᱟᱜ ᱰᱮᱠ ᱠᱟᱱᱟ, ᱟᱹᱰᱤ ᱪᱚᱨᱚᱠ ᱱᱚᱰᱮ ᱫᱩᱲᱩᱵ ᱞᱟᱹᱜᱤᱫ ᱡᱟᱭᱜᱟ ᱢᱮᱱᱟᱜᱼᱟ᱾ ᱟᱨ ᱱᱚᱰᱮ ᱟᱞᱮ ᱫᱚ ᱥᱟᱢᱱᱟ ᱥᱮᱱ ᱨᱮ, ᱦᱟᱱᱛᱮ ᱠᱷᱚᱱ ᱯᱩᱨᱟᱹ ᱥᱟᱢᱱᱟ ᱥᱮᱱ ᱨᱮ ᱚᱠᱟᱨᱮ ᱡᱤᱱᱤᱥ ᱛᱟᱦᱮᱱᱟ ᱟᱹᱰᱤ ᱪᱚᱨᱚᱠ ᱧᱮᱞᱚᱜᱼᱟ᱾ ᱚᱱᱟ ᱥᱟᱢᱱᱟ ᱵᱟᱞᱟ ᱫᱚ, ᱟᱨ ᱵᱟᱠᱷᱟᱱ ᱱᱚᱣᱟ ᱫᱚ ᱱᱚᱣᱟ ᱡᱟᱱᱞᱟ ᱫᱷᱟᱨᱮ ᱫᱚ, ᱚᱱᱟ ᱫᱷᱟᱨᱮ ᱠᱟᱱ ᱛᱮ ᱡᱟᱱᱞᱟ ᱫᱷᱟᱨᱮ ᱜᱮ ᱟᱹᱰᱤ ᱪᱚᱨᱚᱠ ᱢᱚᱡᱟ ᱵᱩᱡᱷᱟᱹᱜᱼᱟ᱾ ᱟᱞᱮ ᱫᱚ ᱵᱟᱹᱞᱤᱧ ᱧᱟᱢ ᱞᱮᱫᱼᱟ ᱞᱤᱧ, ᱫᱮᱨᱤᱭᱮᱱᱟᱞᱤᱧ᱾ ᱧᱮᱞ ᱟᱹᱜᱩ ᱠᱮᱜᱼᱟ ᱵᱚᱱ? ᱦᱮᱸ᱾ ᱱᱤᱛᱚᱜ ᱡᱚᱢᱟᱜ ᱟᱹᱜᱩ ᱠᱮᱜᱼᱟᱭ᱾ ᱪᱮᱫ ᱪᱮᱫ ᱟᱹᱜᱩ ᱠᱮᱜᱼᱟᱢ? ᱱᱤᱛᱚᱜ ᱟᱹᱜᱩ ᱠᱟᱜᱼᱟᱭ ᱢᱤᱫᱴᱟᱝ ᱵᱷᱮᱡᱽ ᱯᱮᱴᱤᱥ ᱟᱹᱜᱩ ᱠᱮᱜᱼᱟᱹᱧ᱾ ᱟᱨ ᱥᱮᱱᱰᱣᱤᱪ᱾ ᱟᱪᱪᱷᱟ᱾ Chicken sandwich. ᱤᱱᱟᱹ ᱡᱳᱨ ᱦᱤᱞᱟᱹᱭᱮᱜᱼᱟ ᱡᱮ ᱯᱩᱨᱟᱹ ᱟᱞᱚᱯᱮ ᱞᱟᱹᱭᱟ, ᱩᱱᱤ ᱯᱩᱨᱟᱹ ᱪᱤᱱᱛᱟᱹ ᱨᱮ ᱧᱩᱨ ᱩᱛᱟᱹᱨ ᱟᱠᱟᱱᱟ᱾ ᱱᱩᱭ ᱱᱚᱰᱮ ᱡᱟᱹᱯᱤᱫᱮᱜᱼᱟᱭ᱾ ᱱᱤᱛᱚᱜ ᱵᱩᱡᱷᱟᱹᱣ ᱠᱮᱜᱼᱟᱢ ᱩᱱᱠᱩ ᱪᱮᱫᱟᱜ ᱡᱟᱹᱯᱤᱫᱮᱫ ᱛᱟᱦᱮᱱᱟᱭ? ᱚᱵᱚᱥᱛᱟ ᱮᱠᱥᱯᱞᱳᱨ ᱮᱫ ᱛᱟᱦᱮᱱᱟᱭ᱾ ᱵᱟᱨᱭᱟ ᱵᱟᱨᱭᱟ ᱥᱟᱵ ᱠᱟᱛᱮ ᱮᱠᱥᱯᱞᱳᱨ ᱟᱠᱟᱫ ᱚᱸᱰᱮ᱾ ᱟᱞᱚ ᱯᱮ ᱞᱟᱹᱭᱟ, ᱟᱞᱚ ᱯᱮ ᱞᱟᱹᱭᱟ᱾ ᱟᱹᱰᱤ, ᱟᱹᱰᱤ ᱰᱮᱧᱡᱟᱨ᱾ ᱮᱠᱪᱩᱭᱮᱞᱤ ᱤᱧ ᱴᱷᱮᱱ ᱨᱟᱱ ᱛᱟᱦᱮᱸ ᱞᱮᱱᱟ, ᱮᱛᱚ ᱦᱩᱴᱟᱹ ᱯᱟᱴᱟ ᱞᱮᱱᱟ᱾ ᱦᱚᱞᱟ ᱦᱩᱴᱟᱹ ᱯᱟᱴᱟ ᱦᱚᱪᱚ ᱠᱟᱹᱫᱤᱧᱟ, ᱟᱨ ᱛᱮᱦᱮᱧ ᱦᱚᱸ ᱦᱩᱴᱟᱹ ᱯᱟᱴᱟ, ᱛᱮᱦᱮᱧ ᱨᱟᱱ ᱡᱚᱢ ᱜᱮ ᱦᱤᱲᱤᱧ ᱠᱤᱫᱟᱹᱧ᱾ ᱦᱩᱴᱟᱹ ᱯᱟᱴᱟ ᱢᱟᱱᱮ ᱵᱟᱲᱟᱭ ᱜᱮᱭᱟ ᱯᱮ, ᱡᱩᱫᱤ ᱯᱨᱚᱵᱞᱮᱢ ᱢᱮᱱᱟᱜᱼᱟ ᱛᱚ ᱡᱚᱢ ᱵᱟᱲᱟ ᱠᱟᱛᱮ ᱦᱤᱡᱩᱜ ᱟᱢ ᱥᱮ᱾ ᱡᱚᱢᱟᱜ ᱡᱤᱱᱤᱥ ᱫᱚ ᱵᱟᱭ ᱟᱹᱜᱩ ᱠᱟᱜᱼᱟ, ᱨᱟᱱ ᱟᱹᱜᱩ ᱞᱮᱠᱷᱟᱱ ᱪᱮᱫ ᱦᱩᱭᱩᱜᱼᱟ? ᱟᱨ ᱨᱟᱱᱴᱟ ᱤᱧᱟᱹᱜ ᱦᱟᱱᱟ ᱵᱮᱜᱽ ᱨᱮ ᱛᱟᱦᱮᱸ ᱫᱚ ᱦᱩᱭᱱᱟ, ᱡᱩᱫᱤ ᱱᱚᱣᱟ ᱜᱮ ᱵᱷᱩᱞ, ᱨᱟᱱ ᱥᱚᱵ ᱥᱚᱢᱚᱭ ᱱᱚᱣᱟ ᱵᱮᱜᱽ ᱨᱮ ᱛᱟᱦᱮᱸ ᱫᱚᱨᱠᱟᱨ᱾ ᱪᱚᱞᱚ, ᱱᱮᱠᱥᱴ ᱤᱭᱟᱹ ᱠᱷᱚᱱ ᱦᱤᱡᱩᱜ ᱟᱹᱧ, ᱯᱩᱨᱟᱹ ᱯᱨᱤᱯᱟᱨᱮᱥᱚᱱ ᱦᱟᱛᱟᱣ ᱠᱟᱛᱮ ᱦᱤᱡᱩᱜ ᱟᱹᱧ᱾ ᱟᱨ ᱢᱮᱱᱟᱜ ᱫᱚ, ᱟᱨ ᱵᱟᱨ ᱡᱟᱠᱷᱟ᱾ ᱚᱱᱟ ᱜᱮ ᱱᱮᱠᱥᱴ ᱟᱨᱚ ᱢᱟ ᱵᱟᱨ ᱡᱟᱠᱷᱟ ᱛᱮ ᱦᱩᱭᱩᱜᱼᱟ, ᱛᱚᱠᱷᱚᱱ ᱵᱮᱥ ᱠᱟᱛᱮ ᱨᱟᱱ ᱠᱚ ᱡᱚᱢ ᱠᱟᱛᱮ ᱪᱟᱞᱟᱜ ᱟᱹᱧ᱾ ᱚᱵᱚᱥᱛᱟ ᱠᱷᱟᱨᱟᱯ ᱪᱟᱵᱟᱭᱮᱱᱟ᱾ ᱟᱨ ᱟᱞᱚ ᱯᱮ ᱞᱟᱹᱭᱟ᱾ ᱟᱨ ᱢᱤᱫᱴᱤᱡ ᱦᱩᱭᱮᱱ ᱛᱟᱦᱮᱱᱟ ᱥᱮ, ᱮᱠᱪᱩᱭᱮᱞᱤ ᱨᱮᱸᱜᱮᱡ ᱞᱟᱡ ᱨᱮ ᱛᱟᱦᱮᱸ ᱞᱮᱱᱟ ᱞᱤᱧ, ᱦᱩᱯᱴᱟᱹ ᱜᱮ ᱫᱮᱡ ᱯᱚᱨᱮ ᱡᱚᱢ ᱠᱮᱜᱼᱟ ᱞᱤᱧ᱾ ᱤᱧ ᱡᱮᱴᱩᱠᱩ ᱵᱟᱲᱟᱭ ᱜᱤᱧ, ᱫᱮᱡ ᱯᱚᱨᱮ ᱡᱚᱢ ᱞᱮᱠᱷᱟᱱ ᱠᱤ ᱫᱟᱜ ᱠᱚ ᱦᱩᱯᱴᱟᱹ ᱜᱮ ᱧᱩ ᱞᱮᱠᱷᱟᱱ, ᱟᱨ ᱱᱚᱣᱟ ᱡᱮᱢᱛᱤ ᱦᱤᱞᱟᱹᱜ ᱠᱟᱱ ᱛᱟᱦᱮᱱᱟ, ᱚᱱᱟ ᱞᱟᱡ ᱨᱮ ᱡᱚᱞᱠᱟᱣ ᱴᱟᱭᱤᱯ ᱨᱮ ᱢᱮᱱᱟᱜ ᱜᱮᱭᱟ᱾ ᱢᱟᱱᱮ ᱡᱚᱞᱠᱟᱣ ᱢᱟᱱᱮ ᱪᱮᱫ ᱞᱮᱠᱟ ᱠᱚ ᱮᱥᱤᱰ ᱴᱟᱭᱤᱯ ᱨᱮ, ᱛᱚ ᱚᱱᱟ ᱟᱡ ᱛᱮᱜᱮ ᱵᱷᱚᱢᱤᱴᱤᱝ ᱦᱩᱭᱩᱜ ᱜᱮᱭᱟ, ᱢᱟᱱᱮ ᱟᱡ ᱛᱮᱜᱮ ᱩᱞᱴᱟᱹ, ᱢᱟᱱᱮ ᱵᱮᱡ ᱦᱤᱡᱩᱜ ᱜᱮᱭᱟ᱾ ᱛᱚ ᱚᱱᱟ ᱠᱷᱟᱹᱛᱤᱨ ᱛᱮᱜᱮ ᱱᱩᱭᱟᱜ ᱚᱵᱚᱥᱛᱟ ᱠᱷᱟᱨᱟᱯ᱾ ᱮᱠᱥᱯᱤᱨᱤᱭᱮᱱᱥ᱾ ᱟᱨ ᱟᱞᱚ ᱯᱮ ᱞᱟᱹᱭ, ᱨᱟᱹᱜᱤ ᱪᱟᱵᱟᱭᱮᱱᱟ, ᱨᱟᱹᱜᱤ ᱦᱚᱪᱚᱭᱤᱧ ᱠᱟᱱᱟ᱾ ᱪᱚᱞᱚ, ᱱᱤᱛᱚᱜ ᱱᱟ ᱥᱮᱴᱮᱨᱚᱜ ᱞᱟᱹᱜᱤᱫ ᱞᱮ᱾ ᱮᱠᱪᱩᱭᱮᱞᱤ 1.5 ᱜᱷᱚᱱᱴᱟ ᱡᱟᱨᱱᱤ ᱛᱟᱦᱮᱸ ᱞᱮᱱᱟ, 8ᱴᱟ ᱠᱷᱚᱱ 9:30, ᱚᱞᱢᱳᱥᱴ 9:30 ᱦᱩᱭ ᱪᱟᱵᱟ ᱟᱠᱟᱱᱟ, ᱠᱟᱹᱴᱤᱡ ᱪᱩᱞᱩᱝ ᱫᱮᱨᱤ ᱠᱚᱨᱮ ᱢᱮᱱᱟᱜᱼᱟ᱾ ᱮᱠᱪᱩᱭᱮᱞᱤ ᱵᱟᱦᱟ ᱡᱟᱹᱥᱛᱤ ᱢᱮᱱᱟᱜᱼᱟ, ᱢᱟᱱᱮ ᱦᱚᱭ ᱡᱟᱹᱥᱛᱤ ᱛᱟᱦᱮᱱᱟ ᱛᱚ, ᱞᱮᱦᱮᱨ ᱟᱹᱰᱤ ᱜᱟᱱ ᱢᱮᱱᱟᱜᱼᱟ, ᱛᱚ ᱩᱱᱠᱩ ᱠᱟᱹᱴᱤᱡ ᱪᱩᱞᱩᱝ ᱵᱚᱫᱷᱮ ᱚᱱᱟ ᱠᱷᱟᱹᱛᱤᱨ ᱛᱮᱜᱮ ᱟᱹᱰᱤ ᱜᱟᱱ ᱦᱚᱲ ᱱᱚᱰᱮ ᱠᱷᱟᱹᱞᱤ ᱱᱩᱭ ᱫᱚ ᱵᱟᱝᱟ, ᱱᱚᱰᱮ ᱠᱷᱟᱹᱞᱤ ᱱᱚᱜᱼᱚᱭ ᱱᱚᱣᱟ ᱯᱟᱣᱩᱪ ᱡᱷᱚᱛᱚ ᱦᱚᱲ ᱦᱟᱛᱟᱣ ᱠᱮᱜᱼᱟ ᱠᱚ, ᱤᱧ ᱦᱚᱸ ᱵᱚᱛᱚᱨ ᱛᱮ ᱦᱟᱛᱟᱣ ᱠᱮᱜᱼᱟᱹᱧ ᱡᱮ ᱵᱟᱝᱟ ᱮᱢᱟᱨᱡᱮᱱᱥᱤ ᱨᱮ ᱠᱟᱲᱮ ᱡᱩᱫᱤ ᱤᱧᱟᱹᱜ ᱦᱚᱸ ᱦᱩᱭ ᱫᱟᱲᱮᱭᱟᱜᱼᱟ, ᱪᱮᱫᱟᱜ ᱥᱮ ᱤᱧ ᱢᱟ ᱤᱱᱟᱹ, ᱤᱧ ᱟᱹᱰᱤ ᱜᱟᱱ ᱡᱟᱭᱜᱟ ᱡᱟᱨᱱᱤ ᱠᱟᱹᱧ, ᱠᱤᱱᱛᱩ ᱛᱤᱥ ᱦᱚᱸ ᱵᱟᱝ ᱦᱩᱭ ᱟᱠᱟᱱ ᱛᱤᱧᱟᱹ, ᱵᱟᱭ ᱜᱨᱮᱥ ᱚᱯᱷ ᱜᱚᱰ᱾ ᱛᱚ ᱚᱱᱟ ᱠᱷᱟᱹᱛᱤᱨ ᱛᱮ ᱤᱧ ᱛᱤᱥ ᱦᱚᱸ ᱚᱱᱠᱟ ᱵᱟᱝ ᱮᱠᱥᱯᱤᱨᱤᱭᱮᱱᱥ ᱟᱠᱟᱫᱟᱹᱧ᱾ ᱠᱤᱱᱛᱩ ᱛᱟᱣ ᱦᱚᱸ ᱤᱧ ᱦᱚᱸ ᱵᱚᱛᱚᱨᱮᱱ ᱡᱮ ᱵᱟᱝᱟ ᱥᱟᱵ ᱠᱟᱜ ᱜᱤᱧ, ᱪᱮᱫᱟᱜ ᱥᱮ ᱦᱩᱯᱴᱟᱹ ᱜᱮ ᱮᱢᱟᱨᱡᱮᱱᱥᱤ ᱨᱮ ᱦᱤᱡᱩᱜ ᱠᱟᱱ ᱫᱚ, ᱠᱤᱱᱛᱩ ᱱᱩᱭᱟᱜ ᱫᱚ ᱦᱩᱭᱮᱱ ᱛᱟᱭᱟ᱾ ᱛᱚ ᱪᱚᱞᱚ, ᱟᱨ ᱱᱤᱛᱚᱜ ᱥᱮᱴᱮᱨᱚᱜ ᱞᱟᱹᱜᱤᱫ ᱞᱮᱱᱟ, ᱥᱮᱴᱮᱨ ᱯᱚᱨᱮ ᱵᱚᱫᱷᱮ ᱨᱮᱥᱴᱨᱤᱠᱥᱚᱱ ᱢᱮᱱᱟᱜᱼᱟ ᱵᱷᱤᱰᱤᱭᱳ ᱠᱚ, ᱚᱱᱟ ᱡᱩᱫᱤ ᱵᱟᱝ ᱦᱩᱭᱩᱜ ᱠᱟᱱᱟ, ᱵᱟᱠᱷᱟᱱ ᱫᱮᱠᱷᱟᱣ ᱟᱯᱮ ᱱᱟᱞᱤᱧ ᱱᱟᱜ᱾ ᱮᱭ, ᱱᱚᱣᱟ ᱫᱟᱬᱟᱱ, ᱱᱚᱣᱟ ᱫᱟᱬᱟᱱ, ᱱᱚᱣᱟ ᱫᱟᱬᱟᱱ᱾ ᱱᱚᱣᱟ ᱦᱚᱸ ᱢᱤᱫᱴᱤᱡ ᱫᱟᱬᱟᱱ ᱡᱤᱱᱤᱥ, ᱮᱠᱥᱯᱞᱳᱨ, ᱢᱟᱱᱮ ᱵᱟᱰᱟᱭ ᱫᱚᱨᱠᱟᱨ ᱡᱮ ᱪᱮᱫ ᱚᱵᱚᱥᱛᱟ ᱦᱩᱭᱩᱜ ᱜᱮᱭᱟ᱾ ᱨᱤᱭᱟ᱾ ᱟᱪᱪᱷᱟ᱾ ᱟᱬᱜᱚ ᱦᱩᱭ ᱱᱟᱞᱮ, ᱱᱤᱛᱚᱜ ᱪᱟᱞᱟᱜ ᱠᱟᱱᱟ᱾ ᱱᱤᱛᱚᱜ ᱜᱮ ᱟᱬᱜᱚ ᱱᱟᱞᱤᱧ, ᱟᱹᱰᱤ ᱱᱤᱛᱚᱜ ᱫᱚ ᱴᱷᱤᱠ ᱴᱷᱟᱠ ᱵᱩᱡᱷᱟᱹᱜ ᱠᱟᱹᱱᱟᱹᱧ᱾ ᱵᱷᱟᱹᱵᱤ ᱞᱮᱭᱟᱹᱧ ᱡᱮ ᱟᱹᱰᱤ ᱦᱚᱲᱢᱚ ᱠᱷᱟᱨᱟᱯ ᱛᱟᱦᱮᱸ ᱞᱮᱱᱟ, ᱢᱮᱱᱠᱷᱟᱱ ᱚᱱᱠᱟ ᱪᱮᱫ ᱦᱚᱸ ᱵᱟᱝ ᱦᱩᱭ ᱠᱟᱱᱟ᱾ ᱟᱨ ᱦᱮᱱᱟᱝ ᱢᱟ ᱵᱟᱝ ᱫᱮᱠᱷᱟ ᱫᱟᱲᱮ ᱞᱮᱫ ᱯᱮᱭᱟᱹᱧ, ᱡᱟᱹᱥᱛᱤ ᱜᱷᱟᱹᱲᱤᱡ ᱵᱟᱝ ᱨᱚᱯᱚᱲᱟᱹᱧ, ᱠᱟᱹᱴᱤᱡ ᱪᱩᱞᱩᱝ ᱵᱷᱤᱭᱩ ᱴᱟ ᱧᱮᱞ ᱛᱟᱵᱚᱱ ᱯᱮ᱾ ᱱᱚᱜᱼᱚ ᱱᱟ ᱢᱮᱠᱨᱳᱥ ᱛᱮᱜᱮ ᱦᱮᱡ ᱮᱱᱟᱞᱤᱧ᱾ ᱛᱚ ᱠᱟᱹᱴᱤᱡ ᱪᱩᱞᱩᱝ ᱵᱷᱤᱭᱩ ᱫᱮᱠᱷᱟᱣ ᱟᱯᱮ ᱠᱟᱹᱱᱟᱹᱧ, ᱡᱟᱹᱥᱛᱤ ᱵᱟᱝ ᱨᱚᱯᱚᱲᱟᱹᱧ᱾ ᱮᱭ, ᱞᱚᱠᱮᱥ ᱫᱚ? It is very tasty. ᱱᱤᱛᱚᱜ ᱩᱰᱩᱠ ᱦᱩᱭ ᱱᱟᱞᱤᱧ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱴᱨᱮᱠ ᱛᱮ ᱤᱫᱤᱜ ᱟᱹᱧ ᱥᱟᱢᱟᱝ ᱥᱮᱱ᱾ Welcome to ᱥᱟᱨᱟᱫᱤᱯ᱾ ᱟᱨ ᱱᱚᱰᱮ ᱥᱟᱭᱤᱰ ᱨᱮ ᱧᱮᱞ ᱫᱟᱲᱮᱭᱟᱜ ᱠᱟᱱᱟ ᱯᱮ, ᱛᱤᱱᱟᱹᱜ ᱦᱩᱰᱤᱧ ᱦᱩᱰᱤᱧ ᱵᱳᱴ ᱠᱚ ᱢᱮᱱᱟᱜᱼᱟ᱾ ᱱᱚᱣᱟ ᱠᱚ ᱫᱮᱠᱷᱤ, ᱯᱚᱨᱮᱛᱮ ᱨᱟᱭᱰᱤᱝ ᱠᱚ ᱦᱩᱭᱩᱜᱼᱟ᱾ ᱰᱨᱟᱭᱵᱷᱟᱨ ᱧᱟᱢ ᱦᱩᱭ ᱠᱮᱜᱼᱟ ᱞᱤᱧ, ᱛᱚ ᱥᱟᱢᱟᱱ ᱤᱫᱤᱭᱮᱫ ᱞᱤᱧᱟᱭ᱾ ᱛᱚ ᱪᱚᱞᱚ ᱜᱟᱹᱰᱤ ᱨᱮ ᱫᱮᱡ ᱠᱟᱛᱮ ᱛᱟᱨᱯᱚᱨ ᱫᱮᱠᱷᱟᱭ ᱯᱮ ᱤᱧ ᱜᱟᱹᱰᱤ ᱠᱟᱹᱴᱤᱡ᱾ ᱜᱟᱹᱰᱤ ᱥᱮᱴᱮᱨ ᱟᱠᱟᱱᱟ, ᱱᱤᱛᱚᱜ ᱱᱚᱣᱟ ᱞᱟᱜᱮᱡᱽ ᱤᱫᱤ ᱛᱮ ᱪᱟᱞᱟᱣ ᱦᱩᱭᱩᱜᱼᱟ᱾ ᱜᱚᱦᱚᱲ ᱠᱟᱛᱮ ᱤᱫᱤ᱾ ᱚᱱᱟ ᱛᱟᱭᱱᱚᱢ ᱨᱮ ᱫᱚᱦᱚ ᱠᱟᱜ᱾ ᱱᱤᱛᱚᱜ ᱜᱟᱹᱰᱤ ᱨᱮ ᱫᱩᱲᱩᱵ ᱦᱩᱭ ᱠᱟᱱᱟᱞᱤᱧ᱾ ᱤᱧᱟᱹᱜ ᱚᱵᱚᱥᱛᱷᱟ ᱮᱠᱫᱚᱢ ᱠᱷᱟᱨᱟᱯ ᱪᱟᱵᱟ ᱠᱟᱱᱟ᱾ ᱩᱱᱤ ᱫᱚ ᱮᱠᱷᱚᱱᱳ ᱴᱷᱤᱠ ᱴᱷᱟᱠ ᱜᱮᱭᱟᱭ, ᱩᱱᱤ ᱢᱟ ᱪᱮᱫ ᱦᱚᱸ ᱵᱟᱝ ᱦᱩᱭ ᱞᱮᱱ ᱛᱟᱭᱟ᱾ ᱟᱨ ᱤᱧ ᱢᱟ ᱧᱮᱞ ᱠᱮᱜᱼᱟ ᱯᱮ ᱪᱮᱫ ᱚᱵᱚᱥᱛᱷᱟ, ᱟᱨ ᱚᱱᱟ ᱵᱷᱤᱛᱤᱨ ᱨᱮ ᱩᱱᱤ ᱨᱮᱠᱚᱨᱰᱤᱝ ᱪᱷᱩᱴᱟᱹᱣ ᱠᱟᱱᱟ᱾ ᱱᱤᱛᱚᱜ ᱵᱩᱡᱷᱟᱹᱣ ᱫᱟᱲᱮ ᱠᱮᱜᱼᱟ ᱯᱮ ᱛᱚ, ᱚᱠᱚᱭ ᱫᱟᱲᱮ, ᱚᱠᱚᱭ ᱦᱟᱲᱟᱢ, ᱚᱠᱚᱭ ᱥᱴᱨᱚᱝ, ᱟᱨ ᱩᱱᱤ ᱯᱷᱩᱴᱟᱹᱱᱤ᱾ ᱦᱟᱲᱟᱢ ᱞᱟᱸᱜᱟ ᱜᱚᱫᱚᱜ ᱠᱟᱱᱟᱭ᱾ ᱦᱮᱸ᱾ ᱱᱤᱛᱚᱜ ᱯᱟᱹᱛᱭᱟᱹᱣ ᱮᱱᱟᱢ ᱛᱚ? ᱵᱟᱝ, ᱮᱠᱪᱩᱭᱮᱞᱤ ᱪᱮᱫ ᱪᱚᱝ ᱦᱩᱭᱱᱟ, ᱟᱨ ᱮᱢᱱᱤᱛᱮ ᱤᱧᱟᱹᱜ ᱫᱚ ᱚᱱᱟ ᱯᱨᱚᱵᱞᱮᱢ ᱫᱚ ᱢᱟᱲᱟᱝ ᱠᱷᱚᱱ ᱜᱮ ᱛᱟᱦᱮᱸ ᱞᱮᱱᱟ᱾ ᱢᱟ ᱚᱱᱟ ᱠᱷᱟᱹᱛᱤᱨ ᱛᱮ ᱥᱯᱮᱥᱟᱞᱤ ᱱᱚᱣᱟ ᱨᱟᱱ ᱫᱚ ᱵᱷᱮᱡᱟ ᱟᱠᱟᱫᱤᱧᱟ ᱡᱮ ᱱᱚᱣᱟ ᱨᱟᱱ ᱫᱚ ᱡᱚᱢ ᱢᱮ᱾ ᱢᱮᱱᱠᱷᱟᱱ ᱛᱮᱦᱤᱧ ᱮᱛᱚ ᱦᱩᱴᱟᱹ ᱯᱟᱴᱟ ᱨᱮ, ᱦᱩᱴᱟᱹ ᱯᱟᱴᱟ ᱨᱮ ᱩᱰᱩᱠ ᱮᱱᱟᱞᱤᱧ, ᱚᱱᱟ ᱴᱟᱭᱤᱢ ᱨᱮ ᱨᱟᱱ ᱡᱚᱢ ᱫᱚ ᱦᱤᱲᱤᱧ ᱠᱮᱫᱟ᱾ ᱟᱨ ᱫᱟᱜ ᱦᱚᱸ ᱟᱹᱜᱩ ᱥᱟᱶᱛᱮ ᱵᱟᱹᱞᱤᱧ ᱟᱹᱜᱩ ᱞᱮᱜᱼᱟ ᱞᱤᱧ, ᱟᱨ ᱡᱟ ᱚᱱᱟ ᱨᱟᱱ ᱛᱟᱦᱮᱸ ᱞᱮᱱᱟ ᱚᱱᱟ ᱦᱚᱸ ᱢᱮᱱ ᱞᱟᱜᱮᱡᱽ ᱨᱮ ᱛᱟᱦᱮᱸ ᱞᱮᱱᱟ᱾ ᱛᱚ ᱪᱚᱞᱚ ᱠᱟᱹᱴᱤᱡ ᱠᱟᱹᱴᱤᱡ ᱥᱤᱱᱟᱨᱤ ᱫᱮᱠᱷᱟᱭ ᱯᱮ, ᱤᱧ ᱨᱚᱲ ᱞᱮᱠᱷᱟᱱ ᱢᱟ ᱵᱟᱝ ᱪᱟᱵᱟᱜᱼᱟ ᱱᱟᱦᱟᱜ᱾ ᱛᱚ ᱧᱮᱞ ᱛᱟᱵᱚᱱ ᱯᱮ, ᱱᱚᱰᱮᱱᱟᱜ ᱵᱷᱤᱭᱩ ᱟᱵᱟᱨ ᱟᱞᱜᱟ ᱟᱞᱜᱟ ᱧᱮᱞᱚᱜ ᱠᱟᱱᱟ᱾ ᱟᱨ ᱱᱚᱰᱤᱭᱟᱹ ᱫᱟᱨᱮ ᱫᱚ ᱟᱹᱰᱤ ᱜᱟᱱ, ᱯᱩᱨᱟᱹ ᱫᱟᱨᱮ ᱜᱮ ᱫᱟᱨᱮ᱾ ᱛᱚ ᱪᱚᱞᱚ᱾ ᱟᱨ ᱱᱤᱛᱚᱜ ᱥᱮᱱ ᱠᱟᱛᱮ ᱠᱟᱹᱴᱤᱡ ᱪᱩᱞᱩᱝ ᱯᱷᱨᱮᱥᱚᱜ ᱟᱹᱞᱤᱧ ᱱᱟᱦᱟᱜ, ᱟᱨ ᱟᱹᱞᱤᱧ ᱢᱟ ᱛᱩᱯᱩ ᱠᱟᱛᱮ ᱵᱟᱹᱞᱤᱧ ᱦᱮᱡ ᱠᱟᱱᱟᱞᱤᱧ᱾ ᱱᱤᱛᱚᱜ ᱯᱷᱨᱮᱥ ᱵᱟᱲᱟ ᱠᱟᱛᱮ, ᱡᱚᱢ ᱵᱟᱲᱟ ᱠᱟᱛᱮ, ᱛᱟᱨᱯᱚᱨ ᱮᱠᱵᱟᱨᱮ ᱩᱰᱩᱠᱚᱜ ᱟᱹᱞᱤᱧ ᱦᱟᱸᱜ᱾ ᱟᱨ ᱛᱮᱦᱮᱧ ᱠᱟᱹᱴᱤᱡ ᱪᱩᱞᱩᱝ ᱯᱷᱳᱴᱳ ᱥᱩᱴ ᱨᱮᱱᱟᱜ ᱯᱞᱮᱱᱤᱝ ᱢᱮᱱᱟᱜ ᱛᱟᱹᱞᱤᱧᱟ, ᱛᱚ ᱡᱚᱠᱷᱚᱱ ᱦᱩᱭᱩᱜᱼᱟ ᱱᱟᱦᱟᱜ ᱚᱱᱟ ᱦᱚᱸ ᱥᱮᱭᱟᱨ ᱯᱮ ᱤᱧ ᱦᱟᱸᱜ᱾ ᱟᱹᱞᱤᱧ ᱱᱤᱛᱚᱜ ᱚᱠᱟᱨᱮ ᱢᱮᱱᱟᱜ ᱞᱤᱧᱟ, ᱢᱟᱱᱮ ᱱᱤᱛᱚᱜ ᱪᱟᱞᱟᱜ ᱠᱟᱱᱟᱞᱤᱧ ᱦᱚᱨ ᱛᱮ, ᱧᱮᱞ ᱯᱚᱨᱮ ᱧᱮᱞ ᱠᱮᱜᱼᱟ ᱞᱤᱧ ᱡᱮ ᱪᱮᱫ ᱦᱚᱸ ᱚᱱᱠᱟ ᱟᱞᱟᱫᱟ ᱟᱞᱜᱟ ᱪᱮᱫ ᱦᱚᱸ ᱵᱟᱹᱪᱩᱜ, ᱥᱚᱢᱟᱱ ᱥᱚᱢᱟᱱ ᱜᱮ ᱡᱷᱚᱛᱚ ᱧᱮᱞᱚᱜ ᱠᱟᱱᱟ, ᱟᱹᱛᱩ ᱫᱤᱥᱚᱢ ᱚᱲᱟᱜ ᱠᱚ ᱡᱷᱚᱛᱚ ᱥᱚᱢᱟᱱ ᱥᱚᱢᱟᱱ᱾ ᱯᱷᱟᱭᱱᱟᱞᱤ ᱥᱮᱴᱮᱨ ᱦᱩᱭᱱᱟᱞᱤᱧ, ᱦᱤᱡᱩᱜ ᱯᱮ ᱟᱯᱮ ᱦᱚᱸ ᱥᱟᱶᱛᱮ᱾ तो हाँ, एक्चुअली वही सीनरी देख के ही किया था। ये साइड में जितना भी वो प्रॉपर्टीज है, सब बीच साइड ही है। बीच साइड है ना? हाँ। अभी आने का टाइम प्रॉपर्टीज और एक देख। ᱯᱷᱟᱭᱱᱟᱞᱤ ᱥᱮᱴᱮᱨ ᱦᱩᱭᱱᱟᱞᱤᱧ ᱟᱨ ᱧᱮᱞ ᱠᱮᱜᱼᱟ ᱯᱮ, ᱜᱟᱹᱰᱤ ᱵᱟᱞᱟ ᱯᱩᱭᱥᱟᱹ ᱮᱢ ᱦᱚᱴᱚ ᱠᱟᱛᱮ ᱥᱳᱱᱟ ᱦᱤᱡᱩᱜ ᱠᱟᱱᱟᱭ ᱱᱟᱦᱟᱜ᱾ ᱟᱨ ᱮᱠᱪᱩᱭᱮᱞᱤ ᱟᱹᱞᱤᱧ ᱫᱚ ᱟᱹᱰᱤ ᱜᱟᱱ ᱞᱮᱴ ᱟᱠᱟᱱᱟᱞᱤᱧ, ᱟᱨ ᱚᱱᱟ ᱠᱷᱟᱹᱛᱤᱨ ᱛᱮ ᱵᱮᱥ ᱵᱮᱥ ᱚᱠᱟ ᱨᱤᱥᱚᱨᱴ ᱠᱚ ᱛᱟᱦᱮᱸ ᱞᱮᱱᱟ, ᱚᱱᱟ ᱠᱚ ᱡᱚᱛᱚ ᱵᱩᱠᱤᱝ ᱪᱟᱵᱟ ᱞᱮᱱᱟ᱾ ᱛᱚ ᱚᱱᱠᱟ ᱨᱮᱧᱡᱽ ᱵᱷᱤᱛᱤᱨ ᱨᱮ, ᱟᱹᱞᱤᱧᱟᱜ ᱨᱮᱧᱡᱽ ᱵᱷᱤᱛᱤᱨ ᱨᱮ ᱚᱱᱠᱟ ᱵᱟᱝ ᱛᱟᱦᱮᱸ ᱞᱮᱱᱟ, ᱛᱚ ᱞᱟᱥᱴ ᱱᱚᱣᱟ ᱜᱮ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱱᱚᱰᱮ ᱜᱮ ᱪᱩᱡᱽ ᱦᱩᱭ ᱠᱮᱜᱼᱟ ᱞᱤᱧ᱾ ᱟᱨ ᱱᱤᱛᱚᱜ ᱥᱮᱴᱮᱨ ᱠᱟᱛᱮ ᱧᱮᱞᱮᱧ ᱠᱟᱹᱴᱤᱡ ᱨᱟᱹᱯᱩᱫ ᱨᱟᱹᱯᱩᱫ ᱵᱟᱦᱟᱨ ᱠᱷᱚᱱ ᱧᱮᱞᱚᱜ ᱠᱟᱱᱟ, ᱛᱚᱵᱮ ᱯᱩᱨᱟᱹ ᱮᱴᱢᱚᱥᱯᱷᱤᱭᱟᱨ ᱴᱟ ᱢᱟᱱᱮ ᱟᱥᱮ ᱯᱟᱥᱮ ᱯᱩᱨᱟᱹ ᱫᱟᱨᱮ, ᱱᱩᱲᱤᱭᱟ ᱫᱟᱨᱮ ᱛᱮ ᱯᱩᱨᱟᱹ ᱵᱷᱚᱨᱛᱤ ᱜᱮᱭᱟ᱾ ᱟᱨ ᱱᱤᱛᱚᱜ ᱢᱟ ᱫᱮᱠᱷᱟ ᱯᱮ ᱤᱧ ᱱᱟᱦᱟᱜ ᱪᱮᱠᱟ ᱧᱮᱞᱚᱜ ᱠᱟᱱᱟ ᱚᱱᱟ ᱨᱩᱢ ᱠᱚ᱾ ᱟᱨ ᱟᱹᱞᱤᱧᱟᱜ ᱨᱮᱧᱡᱽ ᱵᱷᱤᱛᱤᱨ ᱨᱮ ᱵᱟᱝ ᱛᱟᱦᱮᱸ ᱞᱮᱱᱟ, ᱵᱟᱝᱠᱷᱟᱱ ᱱᱚᱰᱮ ᱟᱨᱚ ᱵᱮᱥ ᱵᱮᱥ ᱱᱟᱯᱟᱭ ᱱᱟᱯᱟᱭ ᱛᱟᱦᱮᱸ ᱞᱮᱱᱟ ᱨᱤᱥᱚᱨᱴ᱾ ᱛᱚᱵᱮ ᱴᱷᱤᱠ ᱜᱮᱭᱟ, ᱟᱹᱞᱤᱧᱟᱜ ᱢᱚᱛᱚ ᱦᱤᱥᱟᱹᱵ ᱛᱮ ᱢᱟᱱᱮ ᱠᱤ ᱠᱷᱟᱹᱞᱤ ᱛᱟᱦᱮᱱ ᱞᱟᱹᱜᱤᱫ ᱦᱩᱭ ᱞᱮᱠᱷᱟᱱ ᱜᱮ ᱦᱩᱭᱱᱟ, ᱟᱨ ᱚᱱᱠᱟ ᱫᱚ ᱵᱟᱝᱟ ᱡᱮ ᱮᱠᱫᱚᱢ ᱦᱟᱭ ᱯᱷᱟᱭ ᱨᱮ ᱛᱟᱦᱮᱸ ᱦᱩᱭᱩᱜᱼᱟ᱾ ᱛᱚ ᱪᱚᱞᱚ, ᱱᱚᱣᱟ ᱦᱚᱸ ᱫᱮᱠᱷᱟᱭ ᱯᱮᱭᱟᱹᱧ, ᱱᱚᱣᱟ ᱦᱚᱸ ᱟᱹᱰᱤ ᱪᱚᱨᱚᱠ ᱧᱮᱞᱚᱜᱼᱟ ᱱᱟᱦᱟᱜ᱾ ᱚᱱᱞᱟᱭᱤᱱ ᱨᱮ ᱡᱚᱠᱷᱚᱱ ᱵᱩᱠᱤᱝ ᱞᱮᱭᱟ ᱞᱤᱧ ᱛᱚᱠᱷᱚᱱ ᱢᱟ ᱟᱹᱰᱤ ᱪᱚᱨᱚᱠ ᱜᱮ ᱧᱮᱞᱚᱜ ᱠᱟᱱ ᱛᱟᱦᱮᱸᱫ ᱟᱨ ᱨᱤᱵᱷᱤᱭᱩ ᱵᱮᱥ ᱴᱷᱤᱠ ᱴᱷᱟᱠ ᱜᱮ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱦᱮᱡ ᱠᱟᱱᱟᱞᱤᱧ ᱱᱚᱰᱮ ᱜᱮ᱾ ᱛᱚ ᱫᱮᱠᱷᱟᱭ ᱯᱮᱭᱟᱹᱧ ᱱᱟᱦᱟᱜ, ᱱᱚᱰᱮ ᱠᱷᱚᱱ ᱮᱱᱴᱨᱤ ᱦᱩᱭᱩᱜᱼᱟ᱾ ᱟᱨ ᱱᱚᱣᱟ ᱥᱟᱭᱤᱰ ᱯᱩᱨᱟᱹ ᱵᱤᱨ ᱜᱮ ᱵᱤᱨ, ᱱᱚᱣᱟ ᱥᱟᱭᱤᱰ ᱵᱤᱨ ᱟᱨ ᱱᱚᱣᱟ ᱥᱟᱭᱤᱰ ᱵᱤᱨ, ᱵᱤᱨ ᱛᱟᱞᱟᱨᱮ ᱢᱤᱫᱴᱟᱝ ᱨᱤᱥᱚᱨᱴ᱾ ᱞᱟᱦᱟ ᱢᱤᱫ ᱡᱮᱠᱷᱟ ᱟᱹᱞᱤᱧᱟᱜ ᱮᱱᱤᱵᱷᱟᱨᱥᱟᱨᱤ ᱨᱮ ᱚᱱᱩᱜᱩᱞ ᱥᱮᱱ ᱥᱮᱱ ᱞᱮᱱᱟᱞᱤᱧ, ᱚᱸᱰᱮ ᱦᱚᱸ ᱠᱮᱢᱯᱤᱝ ᱨᱮ ᱛᱟᱦᱮᱸ ᱞᱮᱱᱟᱞᱤᱧ 2 ᱫᱤᱱ, ᱚᱱᱟ ᱦᱚᱸ ᱯᱩᱨᱟᱹ ᱯᱷᱚᱨᱮᱥᱴ ᱵᱷᱤᱛᱤᱨ ᱨᱮ᱾ ᱛᱚ ᱥᱟᱭᱮᱫ ᱚᱱᱠᱟ ᱴᱟᱭᱤᱯ ᱜᱮ ᱠᱟᱹᱴᱤᱡ ᱯᱷᱤᱞ ᱦᱤᱡᱩᱜᱼᱟ ᱱᱟᱦᱟᱜ᱾ ᱛᱚ ᱪᱚᱞᱚ, ᱱᱩᱭ ᱵᱚᱞᱚ ᱦᱩᱭᱱᱟᱭ᱾ ᱛᱚ ᱱᱚᱣᱟ ᱠᱟᱣᱩᱱᱴᱟᱨ ᱚᱯᱷᱤᱥ ᱴᱟᱭᱤᱯ ᱟᱨᱠᱤ, ᱨᱤᱥᱮᱯᱥᱚᱱ᱾ ᱱᱚᱣᱟ ᱨᱤᱥᱮᱯᱥᱚᱱ ᱨᱮᱜᱮ ᱩᱱᱤ ᱠᱟᱹᱴᱤᱡ ᱟᱡᱟᱜ ᱠᱟᱹᱢᱤ ᱠᱟᱛᱮ ᱦᱤᱡᱩᱜ ᱟᱭ᱾ দাঁড়ানো নিয়ে যাবি। 14 নম্বর। স্যার, এই थोड़ा सा चेंज कर दीजिए। দাঁড়ান, চেকিং করাই। और सर, हाँ, ये थोड़ा देख लीजिए आप। ᱱᱤᱛᱚᱜ ᱦᱮᱡ ᱠᱟᱱᱟᱞᱤᱧ ᱯᱩᱨᱟᱹ ᱱᱚᱲᱤᱭᱟ ᱫᱟᱨᱮ, ᱱᱚᱲᱤᱭᱟ ᱫᱟᱨᱮ᱾ ᱱᱚᱣᱟ ᱨᱤᱥᱚᱨᱴ ᱨᱮ ᱯᱩᱨᱟᱹ ᱜᱮ ᱱᱚᱲᱤᱭᱟ ᱫᱟᱨᱮ᱾ ᱟᱨ ᱵᱮᱱᱟᱣ ᱠᱟᱜᱼᱟ ᱠᱚ, ᱧᱮᱞ ᱫᱟᱲᱮᱭᱟᱜ ᱠᱟᱱᱟ ᱯᱮ, ᱱᱚᱝᱠᱟ ᱵᱟᱨ ᱛᱟᱞᱟ ᱴᱟᱭᱤᱯ ᱟᱨᱠᱤ᱾ ᱟᱨ ᱚᱱᱟ ᱢᱟᱫ ᱨᱮᱱᱟᱜ ᱚᱱᱟ ᱪᱟᱪᱨᱟᱜ ᱛᱮ ᱵᱮᱱᱟᱣ ᱠᱟᱜᱼᱟ ᱠᱚ᱾ ᱟᱨ ᱥᱟᱭᱤᱰ ᱨᱮᱜᱮ, ᱥᱟᱢᱟᱝ ᱨᱮᱜᱮ ᱢᱮᱱᱟᱜᱼᱟ ᱥᱚᱢᱩᱫᱨᱚ, ᱚᱸᱰᱮ ᱢᱟ ᱪᱟᱞᱟᱜ ᱟᱹᱞᱤᱧ ᱱᱟᱦᱟᱜ᱾ ᱟᱨ ᱱᱤᱛᱚᱜ ᱨᱩᱢ ᱥᱮᱱ ᱪᱟᱞᱟᱣ ᱦᱩᱭᱩᱜ ᱠᱟᱱᱟ᱾ ᱪᱟᱪᱨᱟ ᱚᱲᱟᱜ, ᱢᱟᱨᱮ ᱫᱤᱥᱚᱢ ᱥᱟᱺᱜᱤᱧ ᱯᱮᱲᱟ, ᱦᱤᱡᱩᱜ ᱯᱮ ᱫᱤᱥᱚᱢ ᱨᱟᱹᱯᱩᱫ ᱡᱷᱚᱲᱟ, ᱦᱤᱡᱩᱜ ᱯᱮ᱾ ᱦᱳᱭ, ᱮᱠᱪᱩᱭᱮᱞᱤ ᱧᱮᱞ ᱛᱟᱵᱚᱱ ᱯᱮ ᱪᱮᱫ ᱠᱟ ᱨᱩᱢ ᱨᱮ᱾ ᱤᱧ ᱱᱩᱭ ᱮᱠᱥᱯᱤᱨᱤᱭᱮᱱᱥ ᱦᱚᱪᱚᱭᱮ ᱠᱟᱹᱱᱟᱹᱧ, ᱱᱩᱭ ᱢᱟ ᱛᱤᱥ ᱦᱚᱸ ᱵᱟᱭ ᱛᱟᱦᱮᱸ ᱠᱟᱱᱟ ᱱᱚᱝᱠᱟ ᱥᱟᱺᱜᱤᱧ ᱨᱮ, ᱢᱟᱱᱮ ᱠᱳᱞᱠᱟᱛᱟ ᱨᱮ ᱛᱟᱦᱮᱸ ᱠᱟᱱᱟ, ᱦᱟᱨᱟ ᱵᱩᱨᱩ ᱠᱟᱱᱟᱭ᱾ ᱛᱚ ᱱᱚᱣᱟ ᱛᱤᱥ ᱦᱚᱸ ᱵᱟᱭ ᱮᱠᱥᱯᱤᱨᱤᱭᱮᱱᱥ ᱫᱟᱲᱮ ᱠᱟᱱᱟ ᱡᱮ ᱪᱟᱪᱨᱟ ᱚᱲᱟᱜ ᱨᱮ ᱠᱤ ᱪᱮᱫ ᱞᱟᱹᱭ ᱜᱮᱭᱟ ᱠᱚ, ᱢᱟᱫ ᱚᱲᱟᱜ ᱨᱮ ᱪᱮᱫ ᱞᱮᱠᱟ ᱛᱟᱦᱮᱱ ᱜᱮᱭᱟ ᱠᱚ, ᱩᱱᱤ ᱮᱠᱥᱯᱤᱨᱤᱭᱮᱱᱥ ᱦᱚᱪᱚᱭᱤᱧ᱾ ᱮᱠᱪᱩᱭᱮᱞᱤ ᱚᱱᱟ ᱠᱷᱟᱹᱛᱤᱨ ᱛᱮᱜᱮ ᱱᱚᱣᱟ ᱥᱯᱮᱥᱤᱯᱷᱤᱠᱟᱞᱤ ᱵᱩᱠᱤᱝ ᱟᱠᱟᱫᱟᱹᱧ᱾ ᱟᱨ ᱨᱤᱥᱚᱨᱴ ᱨᱮᱫᱚ ᱱᱚᱝᱠᱟ ᱜᱮ ᱫᱚᱦᱚᱭ ᱜᱮᱭᱟ ᱠᱚ, ᱮᱵᱟᱨ ᱯᱨᱟᱭᱤᱥ ᱱᱟᱹᱭ ᱠᱤ ᱜᱮ ᱰᱤᱯᱷᱟᱨᱮᱱᱴ ᱠᱳᱣᱟᱞᱤᱴᱤ ᱢᱮᱱᱟᱜᱼᱟ, ᱯᱷᱮᱥᱤᱞᱤᱴᱤ ᱢᱮᱱᱟᱜᱼᱟ᱾ ᱛᱚ ᱟᱹᱞᱤᱧ ᱡᱮᱦᱮᱛᱩ ᱨᱮᱸᱜᱮᱡ ᱱᱟᱪᱟᱨ ᱞᱟᱪᱟᱨ ᱠᱚᱲᱟ ᱠᱟᱱᱟᱞᱤᱧ, ᱚᱱᱟ ᱠᱷᱟᱹᱛᱤᱨ ᱠᱟᱹᱴᱤᱡ ᱪᱩᱞᱩᱝ ᱞᱳ ᱵᱟᱡᱮᱴ ᱨᱮᱜᱮ ᱦᱟᱛᱟᱣ ᱟᱠᱟᱫ ᱞᱤᱧ᱾ ᱟᱞᱚᱯᱮ ᱵᱷᱟᱹᱵᱤᱭᱟ ᱡᱮ ᱟᱹᱞᱤᱧ ᱫᱚ ᱦᱟᱭ ᱯᱷᱟᱭ ᱞᱮᱠᱟ, ᱞᱳ ᱵᱟᱡᱮᱴ ᱨᱮᱱᱟᱜ ᱜᱮ ᱢᱤᱫᱴᱤᱡ ᱦᱟᱛᱟᱣ ᱟᱠᱟᱫ ᱞᱤᱧ᱾ ᱛᱟᱦᱚᱸ ᱟᱹᱞᱤᱧ ᱤᱧ ᱱᱚᱣᱟ ᱜᱮ ᱠᱷᱟᱹᱛᱤᱨ ᱛᱮᱜᱮ ᱵᱩᱠᱤᱝ ᱟᱠᱟᱫ ᱟᱹᱧ᱾ ᱮᱵᱟᱨ ᱤᱧ ᱢᱤᱫ ᱡᱟᱭᱜᱟ ᱫᱮᱠᱷᱟᱭ ᱯᱮᱭᱟᱹᱧ ᱱᱟᱦᱟᱜ᱾ ᱚᱱᱠᱟ ᱢᱤᱫᱴᱟᱝ ᱜᱮᱴ ᱛᱟᱦᱮᱸ ᱞᱮᱱᱟ ᱪᱟᱪᱨᱟ ᱨᱮᱱᱟᱜ, ᱱᱚᱰᱮ ᱠᱷᱚᱱ ᱜᱮ ᱵᱚᱞᱚ ᱦᱩᱭ ᱠᱟᱱᱟ᱾ ᱟᱨ ᱵᱚᱞᱚ ᱠᱟᱛᱮ ᱜᱮ ᱥᱳᱱᱟ ᱯᱨᱚᱛᱷᱚᱢ ᱨᱮᱜᱮ ᱫᱚᱱ ᱠᱟᱛᱮ ᱵᱚᱞᱚ ᱠᱟᱱᱟᱭ᱾ ᱱᱤᱛᱚᱜ ᱩᱱᱤ ᱮᱠᱥᱯᱞᱮᱱ ᱟᱭ ᱱᱟᱦᱟᱜ ᱪᱮᱫ ᱪᱮᱫ ᱢᱮᱱᱟᱜᱼᱟ᱾ ᱦᱳᱭ, ᱦᱳᱢ ᱴᱩᱨ, ᱠᱟᱹᱴᱤᱡ ᱪᱩᱞᱩᱝ ᱦᱳᱢ ᱴᱩᱨ ᱠᱟᱛᱮ ᱱᱚᱣᱟ ᱵᱞᱚᱜ ᱫᱚ ᱱᱚᱰᱮ ᱜᱮ ᱢᱩᱪᱟᱹᱫᱟᱵᱚᱱ᱾ ᱟᱫᱚ ᱵᱟᱵᱚᱱ ᱥᱮᱬᱟᱭᱟ, ᱪᱮᱫᱟᱜ ᱥᱮ ᱟᱹᱰᱤ ᱥᱮᱬᱟ ᱠᱟᱱᱟ᱾ ᱯᱩᱱᱮ ᱟᱨ ᱢᱤᱫᱴᱤᱡ ᱵᱞᱚᱜ ᱨᱮ ᱱᱟᱦᱟᱜ ᱯᱩᱨᱟᱹ ᱠᱚᱢᱯᱞᱤᱴ ᱴᱩᱨ ᱱᱟᱦᱟᱜ ᱫᱮᱠᱷᱟᱭᱟᱵᱚᱱ, ᱪᱮᱫ ᱠᱟᱛᱮ ᱯᱷᱳᱴᱳᱜᱨᱟᱯᱷ ᱦᱩᱭᱩᱜ ᱠᱟᱱᱟ, ᱪᱮᱫ ᱠᱚ ᱦᱩᱭᱩᱜ ᱠᱟᱱᱟ᱾ ᱟᱫᱚ ᱵᱟᱵᱚᱱ ᱵᱤᱞᱚᱢᱟ, 11ᱴᱟ ᱦᱩᱭ ᱪᱟᱵᱟ ᱟᱠᱟᱱᱟ᱾ ᱢᱟᱱᱮ ᱪᱮᱫ ᱞᱟᱹᱭᱟ ᱠᱚ, ᱥᱮᱞᱯᱷ ᱴᱟᱭᱤᱯ ᱨᱮ, ᱢᱟᱱᱮ ᱢᱚᱰᱟᱨᱱ ᱞᱟᱭᱤᱴ, ᱠᱤᱱᱛᱩ ᱩᱱᱠᱩ ᱰᱤᱡᱟᱭᱤᱱ ᱛᱮ ᱵᱮᱱᱟᱣ ᱟᱠᱟᱫ ᱠᱚ ᱢᱤᱫᱴᱤᱡ ᱟᱹᱰᱤ ᱪᱚᱨᱚᱠ ᱥᱤᱱᱟᱨᱤ ᱠᱨᱤᱭᱮᱴ ᱞᱟᱹᱜᱤᱫ᱾ ᱴᱮᱵᱩᱞ ᱢᱮᱵᱩᱞ ᱢᱟ ᱧᱮᱞ ᱟᱠᱟᱫ ᱯᱮ᱾ ᱱᱚᱣᱟ ᱢᱟᱱᱮ ᱠᱟᱴ ᱨᱮᱱᱟᱜ ᱜᱮ᱾ ᱢᱚᱥᱟᱨᱤ ᱧᱮᱞ ᱠᱟᱛᱮ ᱵᱩᱡᱷᱟᱹᱣ ᱧᱟᱢᱚᱜ ᱠᱟᱱᱟ ᱡᱮ ᱱᱚᱰᱮ ᱫᱚ ᱥᱤᱠᱲᱤᱡ ᱫᱚᱢᱮ ᱜᱮ ᱢᱮᱱᱟᱜ ᱠᱚᱣᱟ᱾ ᱦᱳᱭ᱾ ᱛᱚ ᱥᱤᱠᱲᱤᱡ ᱫᱚ ᱱᱟᱦᱟᱜ ᱧᱟᱢ ᱠᱚᱣᱟ ᱵᱚᱱ᱾ ᱱᱩᱠᱩ ᱠᱷᱟᱹᱞᱤ ᱨᱩᱢ ᱠᱷᱟᱹᱛᱤᱨ ᱛᱮ, ᱢᱟᱱᱮ ᱚᱠᱟᱨᱮ ᱜᱤᱛᱤᱡ ᱠᱟᱱᱟ ᱵᱚᱱ, ᱚᱱᱟ ᱪᱮᱛᱟᱱ ᱨᱮ ᱠᱟᱹᱴᱤᱡ ᱪᱩᱞᱩᱝ ᱢᱟᱱᱮ ᱥᱮᱯᱴᱤ ᱞᱟᱹᱜᱤᱫ ᱵᱮᱱᱟᱣ ᱟᱠᱟᱫ ᱠᱚ, ᱛᱟᱠᱤ ᱫᱟᱜ ᱯᱷᱟᱜ ᱵᱟᱝ ᱧᱩᱨᱩᱜ ᱢᱟ᱾ ᱟᱨ ᱟᱹᱰᱤ ᱪᱮᱦᱨᱟ ᱢᱟᱫ ᱛᱮ ᱛᱮᱭᱟᱨ ᱟᱠᱟᱫ ᱠᱚ ᱱᱚᱣᱟ᱾ ᱦᱳᱭ᱾ ᱟᱨ ᱩᱱᱠᱩ ᱞᱟᱹᱭ ᱦᱚᱸ ᱞᱟᱹᱭ ᱠᱮᱭᱟ ᱠᱚ ᱡᱮ ᱵᱤ ᱠᱮᱭᱟᱨᱯᱷᱩᱞ, ᱱᱚᱰᱮ ᱱᱚᱲᱤᱭᱟ ᱫᱟᱨᱮ ᱟᱹᱰᱤ ᱜᱟᱱ ᱢᱮᱱᱟᱜᱼᱟ᱾ ᱛᱚ ᱥᱚᱵ ᱥᱚᱢᱚᱭ ᱟᱯᱮ ᱠᱷᱮᱭᱟᱞ ᱠᱟᱛᱮ ᱫᱚᱦᱚᱭ ᱯᱮ᱾ ᱟᱨ ᱥᱟᱭᱮᱫ ᱚᱱᱟ ᱢᱚᱱᱮ ᱦᱚᱭ ᱵᱟᱛᱷᱨᱩᱢ ᱮᱨᱤᱭᱟ᱾ ᱦᱳᱭ, ᱱᱚᱣᱟ ᱫᱚ ᱵᱟᱛᱷᱨᱩᱢ᱾ ᱚᱦᱚ᱾ ᱪᱚᱞᱚ᱾ ᱵᱟᱛᱷᱨᱩᱢ ᱱᱚᱝᱠᱟ ᱧᱮᱞ ᱛᱟᱵᱚᱱ ᱯᱮ, ᱯᱩᱨᱟᱹ ᱱᱚᱣᱟ ᱵᱚᱥᱛᱟ ᱛᱮ ᱜᱷᱮᱨᱟᱣ ᱟᱠᱟᱫ ᱠᱚ᱾ ᱢᱤᱫᱴᱟᱝ ᱟᱞᱜᱟ ᱜᱮ ᱯᱷᱤᱞ ᱦᱤᱡᱩᱜ ᱠᱟᱱᱟ᱾ ᱟᱞᱜᱟ ᱜᱮ ᱯᱷᱤᱞ ᱢᱤᱫᱴᱤᱡ ᱦᱤᱡᱩᱜᱼᱟ᱾ ᱡᱚᱝᱜᱚᱞ ᱵᱷᱤᱛᱤᱨ ᱨᱮ᱾ ᱟᱵᱚ ᱢᱟ ᱛᱤᱱᱟᱹᱜ ᱢᱟᱨᱵᱚᱞ ᱴᱟᱭᱤᱞ ᱯᱟᱠᱟ ᱚᱲᱟᱜ ᱨᱮ ᱛᱟᱦᱮᱸ ᱛᱟᱦᱮᱸ ᱛᱮ ᱯᱟᱹᱨᱠᱟᱹᱣ ᱠᱟᱱᱟ ᱵᱚᱱ᱾ ᱤᱧ ᱫᱚ ᱟᱹᱛᱩ ᱨᱮᱦᱚᱸ ᱯᱟᱹᱨᱠᱟᱹᱣ ᱠᱟᱹᱱᱟᱹᱧ, ᱜᱚᱴᱟ ᱜᱮ ᱯᱟᱹᱨᱠᱟᱹᱣ ᱠᱟᱱᱟ ᱡᱷᱚᱛᱚ ᱦᱚᱲ ᱜᱮ᱾ ᱠᱤᱱᱛᱩ ᱱᱚᱝᱠᱟ ᱢᱟᱨᱮᱱ ᱢᱚᱰᱟᱨᱱ ᱤᱠᱩᱭᱤᱯᱢᱮᱱᱴᱥ ᱛᱮ ᱴᱨᱟᱰᱤᱥᱚᱱᱟᱞ ᱡᱟᱭᱜᱟ᱾ ᱛᱚ ᱯᱩᱨᱟᱹ ᱢᱤᱠᱥ ᱟᱠᱟᱫ ᱠᱚ, ᱛᱚ ᱚᱱᱟ ᱠᱷᱟᱹᱛᱤᱨ ᱛᱮᱜᱮ ᱱᱚᱣᱟ ᱨᱤᱥᱚᱨᱴ ᱴᱟᱭᱤᱯ ᱜᱮ ᱞᱟᱹᱭ ᱜᱮᱭᱟ ᱠᱚ᱾ ᱛᱚ ᱪᱚᱞᱚ, ᱱᱚᱣᱟ ᱨᱮᱜᱮ ᱛᱮᱦᱮᱧ ᱫᱚ ᱟᱹᱞᱤᱧᱟᱜ ᱫᱚ ᱥᱚᱝᱥᱟᱨ ᱨᱮᱱᱟᱜ ᱵᱟᱨ ᱫᱤᱱ ᱠᱟᱴᱟᱜ ᱞᱟᱹᱜᱤᱫ᱾ ᱛᱮᱦᱮᱧ ᱟᱨ ᱜᱟᱯᱟ᱾ ᱦᱳᱭ, ᱛᱮᱦᱮᱧ ᱟᱨ ᱜᱟᱯᱟ᱾ ᱛᱚ ᱥᱟᱣᱟᱨ ᱠᱚ, ᱠᱚᱞ ᱠᱚ ᱡᱷᱚᱛᱚ ᱠᱚ ᱵᱮᱵᱚᱥᱛᱷᱟ ᱟᱠᱟᱫ ᱠᱚ ᱱᱚᱣᱟ ᱵᱷᱤᱛᱤᱨ ᱨᱮᱜᱮ᱾ ᱵᱷᱟᱭ, ᱵᱟᱦ, ᱵᱮᱥ ᱜᱮ ᱵᱩᱡᱷᱟᱹᱜ ᱠᱟᱱᱟ᱾ ᱟᱨ ᱵᱟᱦᱟᱨ ᱥᱮᱱ ᱢᱤᱫ ᱡᱟᱭᱜᱟ ᱠᱟᱹᱴᱤᱡ ᱪᱩᱞᱩᱝ ᱫᱮᱠᱷᱟᱭ ᱯᱮ᱾ ᱱᱚᱣᱟ ᱥᱟᱭᱤᱰ ᱨᱮ ᱧᱮᱞ ᱫᱟᱲᱮᱭᱟᱜ ᱠᱟᱱᱟ, ᱱᱚᱣᱟ ᱫᱚ ᱵᱟᱨ ᱛᱟᱞᱟ, ᱱᱚᱣᱟ ᱦᱚᱸ ᱵᱟᱨ ᱛᱟᱞᱟ, ᱦᱟᱱᱟ ᱦᱚᱸ ᱵᱟᱨ ᱛᱟᱞᱟ᱾ ᱦᱮᱸ? ᱦᱳᱭ, ᱮᱠᱪᱩᱭᱮᱞᱤ ᱟᱹᱞᱤᱧ ᱫᱚ ᱱᱚᱝᱠᱟ ᱵᱟᱨ ᱛᱟᱞᱟ ᱦᱤᱥᱟᱹᱵ ᱛᱮ ᱰᱤᱥᱟᱭᱤᱰ ᱠᱟᱛᱮ ᱜᱮ ᱦᱮᱡ ᱞᱮᱱᱟᱞᱤᱧ᱾ ᱱᱤᱛᱚᱜ ᱢᱟ ᱱᱚᱝᱠᱟ ᱢᱤᱫᱴᱟᱝ ᱥᱤᱝᱜᱮᱞ ᱵᱟᱞᱟ ᱜᱮ ᱮᱢ ᱠᱟᱜ ᱞᱤᱧᱟ ᱠᱚ᱾ ᱦᱚᱲ ᱛᱚ ᱦᱚᱭᱛᱳ ᱵᱩᱠ ᱪᱟᱵᱟ ᱟᱠᱟᱫ ᱠᱚ ᱟᱹᱞᱤᱧ ᱞᱟᱦᱟᱨᱮ᱾ ᱱᱚᱣᱟ ᱨᱮᱜᱮ ᱮᱰᱡᱟᱥᱴ ᱦᱩᱭᱩᱜᱼᱟ, ᱪᱮᱫ ᱪᱤᱠᱟᱹᱭᱟᱞᱤᱧ? ᱦᱳᱭ᱾ ᱟᱨ ᱮᱢᱱᱤ ᱛᱚ ᱟᱹᱞᱤᱧ ᱟᱹᱰᱤ ᱜᱟᱱ ᱞᱮᱴ ᱪᱟᱵᱟ ᱟᱠᱟᱫ ᱞᱤᱧ, ᱮᱛᱚᱴᱟ ᱜᱮ ᱞᱮᱴ ᱞᱮᱜᱼᱟ ᱞᱤᱧ ᱡᱮ ᱚᱱᱟ ᱴᱟᱭᱤᱢ ᱨᱮ ᱚᱠᱟ ᱨᱮᱦᱚᱸ ᱢᱟᱱᱮ ᱮᱵᱮᱞᱮᱵᱮᱞ ᱵᱟᱝ ᱛᱟᱦᱮᱸ ᱞᱮᱱᱟ᱾ ᱛᱟᱦᱚᱸ ᱱᱚᱣᱟᱴᱟᱜ ᱧᱟᱢ ᱟᱠᱟᱫ ᱞᱤᱧ ᱟᱨ ᱠᱟᱹᱴᱤᱡ ᱠᱚᱢ ᱛᱮ ᱧᱟᱢ ᱟᱠᱟᱫ ᱞᱤᱧ᱾ ᱱᱩᱲᱤᱭᱟᱹ ᱫᱟᱨᱮ ᱧᱮᱞ ᱠᱟᱛᱮ᱾ ᱟᱨ ᱱᱚᱣᱟ ᱥᱟᱭᱤᱰ ᱨᱮ ᱯᱩᱨᱟᱹ ᱱᱩᱲᱤᱭᱟᱹ ᱫᱟᱨᱮ ᱵᱷᱚᱨᱛᱤ, ᱱᱚᱣᱟ ᱱᱩᱲᱤᱭᱟᱹ ᱫᱟᱨᱮ ᱯᱩᱨᱟᱹ ᱪᱮᱛᱟᱱ ᱨᱮ ᱯᱩᱨᱟᱹ ᱱᱩᱲᱤᱭᱟᱹ ᱫᱟᱨᱮ, ᱱᱩᱲᱤᱭᱟᱹ ᱫᱟᱨᱮ᱾ ᱟᱨ ᱦᱟᱸᱰᱮ ᱧᱮᱞᱚᱜ ᱠᱟᱱᱟ ᱠᱟᱹᱴᱤᱡ ᱠᱟᱹᱴᱤᱡ, ᱚᱸᱰᱮ ᱫᱚ ᱯᱩᱨᱟᱹ ᱥᱚᱢᱩᱱᱫᱚᱨ ᱢᱮᱱᱟᱜᱼᱟ᱾ ᱛᱚ ᱚᱸᱰᱮ ᱱᱤᱛᱚᱜ ᱜᱮ ᱥᱮᱴᱮᱨ ᱦᱩᱭᱩᱜᱼᱟ ᱱᱟᱦᱟᱜ᱾ ᱛᱚ ᱚᱱᱟ ᱢᱟ ᱫᱮᱠᱷᱟ ᱯᱮ ᱱᱟᱦᱟᱜ, ᱡᱚᱢ ᱵᱟᱲᱟ ᱠᱟᱛᱮ ᱪᱟᱞᱟᱜ ᱟᱹᱞᱤᱧ ᱱᱟᱦᱟᱜ᱾ ᱛᱚ ᱪᱚᱞᱚ᱾ ᱛᱚ ᱢᱟ ᱛᱚᱵᱮ ᱱᱚᱣᱟ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱯᱳᱨᱴ ᱵᱞᱮᱭᱟᱨ ᱠᱷᱚᱱ ᱦᱮᱵᱞᱚᱠ ᱛᱮ ᱪᱮᱫ ᱞᱮᱠᱟᱛᱮ ᱥᱮᱴᱮᱨ ᱮᱱᱟᱞᱤᱧ, ᱱᱩᱭ ᱢᱟ ᱵᱮᱡ ᱵᱮᱡ ᱛᱮᱜᱮ ᱦᱮᱡ ᱮᱱᱟᱭ᱾ ᱱᱚᱣᱟ ᱵᱞᱚᱜ ᱫᱚ ᱱᱚᱰᱮ ᱜᱮ ᱢᱟᱱᱮ ᱢᱩᱪᱟᱹᱫ ᱞᱮᱠᱟ ᱠᱟᱱ, ᱪᱮᱫᱟᱜ ᱥᱮ ᱟᱹᱰᱤ ᱥᱮᱬᱟ ᱟᱠᱟᱱᱟ, ᱵᱟᱠᱷᱟᱱ ᱟᱯᱮ ᱦᱚᱸ ᱵᱳᱨᱤᱝ ᱦᱚᱪᱚ ᱯᱮᱭᱟᱞᱤᱧ, ᱧᱮᱞ ᱦᱚᱸ ᱵᱟᱯᱮ ᱧᱮᱞᱟ᱾ ᱛᱚ ᱟᱹᱞᱤᱧ ᱵᱷᱟᱹᱵᱤᱭᱮᱫᱼᱟ ᱞᱤᱧ ᱡᱷᱚᱛᱚ ᱯᱩᱨᱟᱹ ᱢᱤᱫᱴᱮᱱ ᱯᱟᱨᱴ ᱵᱟᱭ ᱯᱟᱨᱴ ᱧᱮᱞ ᱦᱚᱪᱚ ᱯᱮᱭᱟᱞᱤᱧ᱾ ᱛᱚ ᱟᱥᱟᱭᱤᱧ ᱵᱷᱤᱰᱤᱭᱳ ᱠᱩᱥᱤᱭᱟᱜᱼᱟ ᱯᱮ᱾ ᱛᱚ ᱢᱟ ᱛᱚᱵᱮ ᱱᱚᱰᱮ ᱜᱮ ᱫᱚᱦᱚᱭᱮᱫᱼᱟ ᱞᱤᱧ᱾ ᱚᱠᱚᱭ ᱠᱚᱯᱮ ᱱᱟᱣᱟ ᱦᱮᱡ ᱟᱠᱟᱱᱟ, ᱯᱩᱨᱟᱹ ᱵᱷᱤᱰᱤᱭᱳ ᱧᱮᱞ ᱛᱟᱵᱚᱱ ᱯᱮ, ᱞᱟᱦᱟ ᱵᱷᱤᱰᱤᱭᱳ ᱠᱷᱚᱱ ᱦᱚᱸ ᱧᱮᱞ ᱛᱟᱵᱚᱱ ᱯᱮ, ᱟᱹᱞᱤᱧᱟᱜ ᱟᱱᱰᱟᱢᱟᱱ ᱥᱤᱨᱤᱡᱽ ᱧᱮᱞ ᱛᱟᱵᱚᱱ ᱯᱮ᱾ ᱛᱚ ᱟᱨᱦᱚᱸ ᱥᱟᱶᱛᱮ ᱛᱟᱦᱮᱱ ᱯᱮ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚᱯᱮ ᱦᱤᱲᱤᱧᱟ᱾ ᱟᱨ ᱟᱯᱮ ᱠᱚ ᱥᱚᱨᱮᱥ ᱫᱚ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ, ᱡᱚᱦᱟᱨ, ᱴᱟᱴᱟ, ᱵᱟᱭ ᱵᱟᱭ᱾ ᱟᱵᱟᱨ ᱦᱤᱡᱩᱜ ᱠᱟᱱᱟᱞᱤᱧ ᱱᱟᱜ, ᱱᱚᱣᱟ ᱯᱷᱨᱮᱥ ᱵᱟᱲᱟ ᱠᱟᱛᱮ, ᱛᱩᱯᱩ ᱵᱟᱲᱟ ᱠᱟᱛᱮ, ᱡᱚᱢ ᱵᱟᱲᱟ ᱠᱟᱛᱮ ᱟᱵᱟᱨ ᱫᱮᱠᱷᱟᱜ ᱟᱵᱚᱱ ᱱᱟᱜ᱾ ᱦᱳᱭ᱾ ᱛᱚ ᱴᱟᱴᱟ᱾